ᱡᱚᱛᱚ ᱠᱷᱚᱱ ᱞᱟᱦᱟᱨᱮ ᱱᱚᱣᱟ ᱢᱟᱨᱟᱝ ᱵᱩᱨᱩ ᱡᱩᱜᱽ ᱡᱟᱦᱮᱨ ᱵᱟᱦᱟ ᱵᱚᱸᱜᱟ ᱨᱮᱵᱚᱱ ᱥᱮᱴᱮᱨ ᱠᱟᱱ ᱡᱚᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱵᱩᱫᱷᱟᱹ ᱠᱚ, ᱟᱨ ᱱᱤᱛ ᱢᱟᱨᱟᱝ ᱵᱩᱨᱩ ᱨᱮ ᱢᱮᱱᱟᱜ ᱵᱚᱱᱟ, ᱚᱱᱟᱛᱮ ᱢᱤᱢᱤᱫ ᱦᱚᱲ ᱠᱟᱛᱮ ᱧᱩᱢ ᱦᱚᱸ ᱵᱟᱝ ᱥᱟᱱᱟᱭᱮᱫᱤᱧᱟᱹ, ᱪᱮᱫᱟᱜ ᱥᱮ ᱢᱟᱨᱟᱝ ᱵᱩᱨᱩᱣᱟᱜ ᱠᱚᱲᱟᱢ ᱨᱮ ᱥᱮ ᱢᱟᱨᱟᱝ ᱵᱩᱨᱩᱣᱟᱜ ᱡᱟᱸᱜᱟ ᱡᱟᱯᱟᱜ ᱨᱮᱫᱚ ᱡᱚᱛᱚ ᱦᱚᱲ ᱵᱟᱨᱟᱵᱟᱨᱤ ᱜᱮ ᱢᱮᱱᱟᱜ ᱵᱚᱱᱟ᱾ ᱟᱨ ᱡᱚᱛᱚ ᱠᱷᱚᱱ ᱞᱟᱦᱟ ᱨᱮ ᱤᱧ ᱥᱮᱫ ᱠᱷᱚᱱ ᱱᱤᱛ ᱵᱚᱱ, ᱮᱱᱟᱱ ᱠᱷᱚᱱ ᱵᱚᱱ ᱡᱤᱨᱟᱹᱣ ᱧᱚᱜ ᱠᱟᱱ ᱛᱟᱦᱮᱱᱟ, ᱠᱟᱛᱷᱟ ᱠᱚᱵᱚᱱ ᱟᱸᱡᱚᱢ ᱠᱮᱫᱟ, ᱤᱧ ᱠᱷᱚᱱ ᱞᱟᱦᱟ ᱨᱮ ᱟᱹᱰᱤ ᱢᱚᱡᱽ ᱢᱚᱡᱽ ᱜᱟᱹᱠᱷᱩᱲᱤᱭᱟᱹ ᱠᱚᱣᱟᱜ᱾ ᱱᱟᱥᱮᱱᱟᱜ ᱤᱧᱟᱹᱜ ᱫᱚ ᱨᱚᱲ ᱡᱩᱫᱟᱹ ᱜᱮᱭᱟ᱾ ᱤᱧ ᱫᱚ ᱟᱹᱰᱤ ᱡᱟᱹᱥᱛᱤ ᱨᱮᱭᱟᱲ ᱧᱚᱜ, ᱟᱹᱭᱩᱵ ᱦᱚᱸ ᱟᱹᱭᱩᱵ ᱠᱟᱱᱟ, ᱟᱨ ᱟᱯᱮ ᱡᱚᱛᱚ ᱦᱚᱲ ᱴᱷᱮᱱ ᱱᱮᱦᱚᱨᱚᱜ ᱠᱟᱱᱟ ᱠᱤ ᱢᱤᱫ ᱫᱷᱟᱣ ᱛᱤ ᱛᱩᱞ ᱠᱟᱛᱮ ᱵᱚᱱ ᱨᱚᱲ ᱢᱟ ᱠᱤ ᱡᱚᱦᱟᱨ ᱢᱟᱨᱟᱝ ᱵᱩᱨᱩ᱾ ᱡᱚᱛᱚ ᱦᱚᱲ ᱡᱟᱦᱟᱸᱭ ᱛᱤ ᱠᱚ ᱫᱩᱠᱲᱤ ᱨᱮᱵᱚᱱ ᱥᱩᱜ ᱠᱟᱜ ᱠᱷᱟᱡ, ᱛᱤ ᱵᱚᱱ ᱨᱟᱠᱟᱵᱟ, ᱡᱟᱛᱮ ᱜᱚᱜᱚ ᱛᱟᱠᱚ, ᱵᱟᱵᱟ ᱛᱟᱠᱚ, ᱵᱟᱹᱵᱩ ᱠᱚ, ᱵᱚᱭᱦᱟ ᱠᱚ, ᱜᱚᱜᱚ ᱛᱟᱠᱚ, ᱡᱚᱦᱟᱨ ᱢᱟᱨᱟᱝ ᱵᱩᱨᱩ᱾ ᱢᱟᱨᱟᱝ ᱵᱩᱨᱩ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱦᱳᱭ, ᱢᱟᱨᱟᱝ ᱵᱩᱨᱩ ᱫᱚ ᱚᱠᱚᱭᱟᱜ? ᱢᱟᱨᱟᱝ ᱵᱩᱨᱩ ᱫᱚ ᱚᱠᱚᱭᱟᱜ? ᱵᱟᱹᱧ ᱟᱹᱭᱠᱟᱹᱣ ᱫᱟ᱾ ᱱᱚᱝᱠᱟ ᱨᱮᱜᱮ ᱢᱟᱨᱟᱝ ᱵᱩᱨᱩ ᱵᱚᱱ ᱦᱟᱛᱟᱣᱟ᱾ ᱢᱟᱨᱟᱝ ᱵᱩᱨᱩ ᱫᱚ ᱚᱠᱚᱭᱟᱜ? ᱢᱟᱨᱟᱝ ᱵᱩᱨᱩ ᱫᱚ ᱚᱠᱚᱭᱟᱜ? ᱡᱩᱣᱟᱹᱱ ᱦᱚᱲᱢᱚ ᱠᱟᱱᱟ ᱟᱨ ᱢᱟᱭᱟᱝ ᱦᱚᱸ ᱞᱚᱞᱚ ᱢᱟᱭᱟᱝ ᱠᱟᱱᱟ᱾ ᱟᱨ ᱡᱟᱹᱥᱛᱤ ᱠᱟᱭᱛᱮ ᱟᱰᱮᱯᱟᱥᱮ ᱠᱤᱱ ᱧᱮᱞᱮᱫ ᱵᱚᱱᱟ, ᱠᱚᱲᱟ ᱠᱚᱦᱚᱸ ᱢᱮᱱᱟᱜ ᱵᱚᱱᱟ᱾ ᱟᱨ ᱟᱜᱟᱨ ᱠᱚᱲᱟ ᱠᱚᱣᱟᱜ ᱵᱷᱤᱛᱨᱤ ᱨᱮ ᱠᱷᱟᱥ ᱠᱟᱨ ᱠᱚᱲᱟ ᱠᱚᱧ ᱢᱮᱱᱟ ᱱᱤᱭᱟᱹ ᱞᱟᱹᱜᱤᱫ ᱠᱤ ᱠᱚᱲᱟ ᱠᱚᱫᱚ ᱟᱵᱚ ᱦᱤᱡᱩᱜ ᱠᱟᱱ ᱫᱟᱨᱟᱢ ᱨᱮᱱ ᱱᱚᱝᱠᱟᱱ ᱱᱟᱜᱚᱨᱤᱠ ᱠᱟᱱᱟ ᱵᱚᱱ, ᱡᱟᱦᱟᱸ ᱟᱢ ᱥᱚᱢᱟᱡᱽ ᱪᱮᱫ ᱞᱮᱠᱟ ᱟᱢ ᱦᱤᱥᱟᱹᱵ ᱛᱮᱢ ᱪᱟᱞᱟᱣ ᱢᱟ, ᱚᱱᱟ ᱦᱤᱥᱟᱹᱵ ᱛᱮᱢ ᱪᱟᱞᱟᱣ ᱫᱟᱲᱮᱭᱟᱜᱼᱟ ᱟᱨᱮᱢ ᱞᱟᱦᱟ ᱫᱟᱲᱮᱭᱟᱜᱼᱟ᱾ ᱨᱚᱨᱚᱲ ᱠᱚ ᱟᱭᱢᱟ ᱠᱚ ᱨᱚᱲ ᱠᱮᱫᱟ, ᱤᱧ ᱫᱚ ᱱᱟᱥᱮ ᱡᱩᱫᱟᱹ ᱡᱩᱫᱟᱹ ᱵᱷᱮᱜᱟᱨ ᱵᱷᱮᱜᱟᱨ ᱠᱟᱛᱷᱟᱧ ᱞᱟᱹᱭ ᱵᱚᱱᱟ, ᱪᱮᱫᱟᱜ ᱥᱮ ᱢᱤᱫᱴᱮᱱ ᱜᱮ ᱠᱟᱛᱷᱟ ᱡᱚᱛᱚ ᱦᱚᱲ ᱵᱟᱨ ᱵᱟᱨ ᱵᱚᱱ ᱟᱸᱡᱚᱢ ᱠᱷᱟᱡ ᱟᱵᱚ ᱦᱚᱸ ᱢᱚᱡᱽ ᱵᱟᱵᱚᱱ ᱟᱹᱭᱠᱟᱹᱣᱟ᱾ ᱱᱚᱰᱮ ᱞᱟᱜᱽᱵᱷᱟᱜᱽ 7-8 ᱫᱤᱱ ᱦᱩᱭᱱᱟ, 7-8 ᱫᱤᱱ ᱠᱷᱚᱡ ᱢᱤᱱᱟᱹᱧᱟ, ᱟᱨ 7-8 ᱫᱤᱱ ᱠᱷᱚᱡ ᱱᱚᱣᱟ ᱞᱟᱹᱜᱤᱫ ᱢᱤᱱᱟᱹᱧᱟ ᱠᱤ ᱟᱯᱱᱟᱨᱟᱜ ᱠᱟᱱᱟ, ᱟᱯᱱᱟᱨᱟᱜ ᱫᱷᱟᱨᱢᱤᱠ ᱥᱛᱷᱚᱞ ᱠᱟᱱᱟ, ᱟᱯᱱᱟᱨᱟᱜ ᱫᱷᱚᱨᱚᱢ ᱡᱟᱭᱜᱟ ᱠᱟᱱᱟ᱾ ᱟᱨ ᱟᱯᱱᱟᱨᱟᱜ ᱫᱷᱚᱨᱚᱢ ᱡᱟᱭᱜᱟ ᱪᱮᱫ ᱞᱮᱠᱟ ᱨᱟᱹᱠᱷᱤ ᱡᱚᱜᱟᱣ ᱦᱩᱭᱩᱜᱼᱟ, ᱟᱯᱱᱟᱨᱟᱜ ᱫᱷᱚᱨᱚᱢ ᱡᱟᱭᱜᱟ ᱨᱮ ᱪᱮᱫ ᱞᱮᱠᱟ ᱜᱚᱲᱚ ᱜᱚᱯᱲᱚ ᱦᱩᱭᱩᱜᱼᱟ, ᱢᱚᱱᱮ ᱠᱷᱚᱡ ᱜᱮ ᱛᱟᱦᱮᱸ ᱞᱮᱱ ᱛᱤᱧᱟᱹ᱾ ᱟᱭᱢᱟ ᱫᱤᱱ ᱢᱤᱫᱴᱮᱱ ᱥᱟᱨᱦᱟᱣ ᱤᱧ ᱮᱢᱟ ᱵᱚᱱᱟ, ᱟᱹᱰᱤ ᱟᱹᱰᱤ ᱢᱟᱱᱚᱛ ᱡᱚᱦᱟᱨ ᱤᱧ ᱮᱢᱟ ᱵᱚᱱᱟ᱾ ᱢᱟᱱᱚᱛ ᱯᱮᱲᱟ ᱞᱮᱠᱟᱛᱮ ᱦᱚᱧ ᱦᱮᱡ ᱟᱠᱟᱱᱟ ᱱᱚᱰᱮ᱾ ᱞᱮᱠᱤᱱ ᱠᱟᱛᱷᱟ ᱫᱚ ᱠᱟᱱᱟ, ᱟᱨᱮ ᱡᱟᱵ ᱵᱤᱨ ᱵᱩᱨᱩ ᱟᱵᱚᱣᱟᱜ ᱠᱟᱱᱟ, ᱡᱟᱵ ᱯᱩᱨᱟᱹ ᱯᱚᱱᱚᱛ ᱟᱵᱚᱣᱟᱜ ᱠᱟᱱᱟ, ᱡᱚᱞ ᱡᱚᱝᱜᱚᱞ ᱡᱟᱢᱤᱱ ᱟᱵᱚᱣᱟᱜ ᱠᱟᱱᱟ, ᱛᱚ ᱛᱤᱱᱟᱹᱜ ᱫᱤᱱ ᱯᱮᱲᱟ ᱞᱮᱠᱟᱧ ᱦᱤᱡᱩᱜᱼᱟ? ᱟᱵᱚᱣᱟᱜ ᱚᱲᱟᱜ ᱠᱟᱱᱟ, ᱢᱟᱨᱟᱝ ᱵᱩᱨᱩ ᱠᱟᱱᱟ, ᱢᱟᱱᱮ ᱟᱵᱚᱣᱟᱜ ᱚᱲᱟᱜ ᱠᱟᱱᱟ᱾ ᱟᱵᱚ ᱪᱮᱛᱟᱱ ᱨᱮᱦᱚᱸ ᱟᱵᱚ ᱵᱚᱱ ᱛᱟᱦᱮᱱᱟ ᱟᱨ ᱞᱟᱛᱟᱨ ᱨᱮᱦᱚᱸ ᱟᱵᱚ ᱵᱚᱱ ᱛᱟᱦᱮᱱᱟ᱾ ᱦᱮᱸ ᱥᱮ ᱪᱮᱫ? ᱟᱭᱢᱟ ᱵᱚᱱ ᱨᱚᱲ ᱠᱮᱫᱟ ᱟᱨ ᱟᱹᱰᱤ ᱢᱟᱨᱟᱝ ᱱᱤᱛ ᱢᱩᱫᱽᱫᱟ ᱦᱚᱸ ᱪᱟᱞᱟᱜ ᱠᱟᱱ ᱛᱟᱵᱚᱱᱟ ᱠᱤ ᱢᱟᱨᱟᱝ ᱵᱩᱨᱩ ᱠᱚ ᱨᱮᱡ ᱮᱫ ᱵᱚᱱᱟ᱾ ᱟᱪᱪᱷᱟ, ᱚᱠᱚᱭ ᱨᱮᱡ ᱮᱫ ᱵᱚᱱᱟ ᱢᱟᱨᱟᱝ ᱵᱩᱨᱩ? ᱚᱠᱚᱭ? ᱱᱚᱣᱟ ᱨᱚᱲ ᱨᱮᱭᱟᱜ ᱥᱮ ᱠᱩᱠᱞᱤ ᱨᱮᱭᱟᱜ ᱤᱧᱟᱹᱜ ᱢᱚᱛᱞᱚᱵ ᱫᱚ ᱱᱚᱣᱟ ᱠᱟᱱᱟ ᱠᱤ ᱟᱜᱟᱨ ᱟᱢᱨᱮᱱ ᱫᱩᱥᱢᱟᱱ ᱚᱠᱚᱭ ᱠᱟᱱᱟ ᱩᱱᱤ ᱵᱟᱢ ᱧᱮᱞ ᱴᱷᱤᱠᱟᱹ ᱫᱟᱲᱮᱭᱟᱭ ᱠᱟᱱᱟ, ᱛᱚᱵᱮ ᱞᱟᱹᱲᱦᱟᱹᱭᱟᱢ ᱚᱠᱚᱭ ᱴᱷᱮᱡ ᱠᱷᱚᱡ? ᱟᱜᱟᱨ ᱟᱢᱨᱮᱱ ᱵᱟᱹᱭᱨᱤ ᱚᱠᱚᱭ ᱠᱟᱱᱟᱭ ᱩᱱᱤ ᱵᱟᱢ ᱩᱨᱩᱢ ᱫᱟᱲᱮᱭᱟᱭ ᱠᱟᱱᱟ, ᱛᱚ ᱟᱢ ᱞᱟᱹᱲᱦᱟᱹᱭᱟᱢ ᱚᱠᱚᱭ ᱴᱷᱮᱡ? ᱟᱨ ᱤᱧ ᱫᱚ ᱮᱜᱮᱨ ᱫᱚ ᱛᱟᱭᱚᱢ ᱦᱚᱲ ᱫᱚ ᱛᱟᱭᱚᱢ ᱛᱮᱧ ᱮᱜᱮᱨ ᱠᱚᱣᱟ᱾ ᱡᱟᱦᱟᱸᱭ ᱠᱚ ᱞᱟᱹᱜᱤᱫ ᱱᱚᱣᱟ ᱵᱚᱨᱵᱟᱫᱚᱜ ᱠᱟᱱᱟ, ᱡᱟᱦᱟᱸᱭ ᱠᱚ ᱞᱟᱹᱜᱤᱫ ᱵᱟᱵᱚᱱ ᱧᱟᱢ ᱫᱟᱲᱮᱭᱟᱜ ᱠᱟᱱᱟ, ᱩᱱᱠᱩ ᱫᱚ ᱛᱟᱭᱚᱢ ᱛᱮ᱾ ᱮᱜᱮᱨ ᱫᱚ ᱞᱟᱦᱟᱨᱮ ᱟᱵᱚ ᱵᱚᱱ ᱮᱜᱮᱨ ᱡᱚᱱᱚᱜᱼᱟ, ᱢᱚᱱᱮ ᱨᱮᱵᱚᱱ ᱮᱜᱮᱨ ᱡᱚᱱᱚᱜᱼᱟ᱾ ᱪᱮᱫᱟᱜ ᱥᱮ ᱡᱟᱵ ᱱᱚᱰᱮᱧ ᱦᱮᱡ ᱠᱟᱱ ᱛᱟᱦᱮᱱᱟ, ᱡᱟᱵ ᱤᱧ ᱧᱮᱞᱮᱫ ᱠᱟᱱ ᱛᱟᱦᱮᱱᱟ, ᱨᱟᱸᱜᱟ ᱨᱟᱸᱜᱟ ᱠᱟᱛᱷᱟ ᱦᱚᱸᱧ ᱨᱚᱲ ᱜᱮᱭᱟ, ᱟᱨ ᱢᱚᱡᱽ ᱛᱮ ᱮᱠᱫᱚᱢ ᱠᱩᱛᱟᱹᱣ ᱠᱟᱛᱮ ᱨᱟᱸᱜᱟ ᱦᱚᱸ ᱨᱟᱸᱜᱟᱜ ᱛᱟᱵᱚᱱ ᱯᱮ, ᱟᱜᱟᱨ ᱚᱱᱠᱟ ᱢᱮᱱᱟᱜ ᱠᱷᱟᱡ᱾ ᱡᱟᱵ ᱱᱚᱰᱮᱧ ᱦᱮᱡ ᱠᱟᱱ ᱛᱟᱦᱮᱱᱟ, ᱱᱚᱣᱟ ᱨᱮᱭᱟᱜ ᱞᱟᱦᱟ ᱠᱷᱚᱡ ᱱᱚᱰᱮ ᱛᱮᱭᱟᱨᱤ ᱪᱟᱞᱟᱜ ᱠᱟᱱᱟ᱾ ᱟᱨᱤᱧ ᱧᱮᱞ ᱵᱚᱱᱟ ᱟᱵᱚᱨᱮᱱ ᱵᱚᱭᱦᱟ ᱠᱚ ᱜᱟᱹᱰᱤ ᱛᱮ ᱪᱮᱛᱟᱱ ᱠᱚ ᱪᱟᱞᱟᱜ ᱠᱟᱱᱟ, ᱟᱨ ᱡᱟᱦᱟᱸᱭ ᱵᱟᱦᱨᱮ ᱠᱷᱚᱱ ᱱᱚᱰᱮ ᱠᱚ ᱵᱟᱥᱟᱣ ᱠᱟᱱᱟ ᱥᱮ ᱠᱚ ᱦᱤᱡᱩᱜ ᱠᱟᱱᱟ ᱛᱤᱨᱛᱷᱚᱭᱟᱛᱨᱤ ᱨᱩᱯ ᱛᱮ, ᱩᱱᱠᱩ ᱵᱚᱱ ᱥᱟᱜᱟᱲ ᱵᱟᱲᱟᱭᱮᱫ ᱠᱚᱣᱟ᱾ ᱱᱚᱝᱠᱟ ᱠᱚ ᱟᱨᱦᱚᱸ ᱡᱟᱦᱟᱸᱭ ᱡᱟᱦᱟᱸᱭ ᱚᱱᱠᱟ ᱵᱟᱠᱚ ᱫᱮᱡ ᱫᱟᱲᱮ ᱠᱟᱱᱟ ᱪᱮᱛᱟᱱ ᱦᱟᱹᱵᱤᱡ, ᱩᱱᱠᱩ ᱠᱚ ᱟᱵᱚ ᱵᱚᱱ ᱜᱚᱜ ᱪᱮᱛᱟᱱ ᱛᱮᱵᱚᱱ ᱜᱚᱜ ᱤᱫᱤᱭᱮᱫ ᱠᱚᱣᱟ᱾ ᱤᱧᱟᱹᱜ ᱨᱚᱲ ᱨᱮᱭᱟᱜ ᱢᱚᱛᱞᱚᱵ ᱫᱚ, ᱪᱚᱞᱚ, ᱢᱤᱫ ᱜᱷᱟᱹᱲᱤ ᱞᱟᱹᱜᱤᱫ ᱵᱟᱹᱲᱤᱡ ᱵᱚᱱ ᱟᱹᱭᱠᱟᱹᱣᱟ᱾ ᱢᱤᱫ ᱜᱷᱟᱹᱲᱤ ᱞᱟᱹᱜᱤᱫ ᱵᱟᱹᱲᱤᱡ ᱱᱤᱭᱟᱹ ᱵᱚᱱ ᱟᱹᱭᱠᱟᱹᱣᱟ, ᱥᱮ ᱤᱧ ᱦᱚᱸ ᱵᱚᱱ ᱮᱜᱮᱨ ᱫᱟᱲᱮᱭᱟᱹᱧᱟ ᱠᱤ, "ᱦᱮᱸ ᱵᱟᱹᱵᱩ, ᱱᱚᱣᱟ ᱛᱮᱜᱮ ᱟᱞᱮᱭᱟᱜ ᱡᱚᱢ ᱧᱩ ᱪᱟᱞᱟᱜ ᱠᱟᱱᱟ, ᱱᱚᱣᱟ ᱛᱮ ᱟᱞᱮᱭᱟᱜ ᱜᱷᱟᱨᱚᱸᱡᱽ ᱪᱟᱞᱟᱜ ᱠᱟᱱᱟ᱾" ᱟᱪᱪᱷᱟ, ᱱᱟᱥᱮᱱᱟᱜ ᱢᱤᱫᱴᱮᱱ ᱠᱩᱞᱤᱧ ᱢᱮᱱᱟ ᱠᱤ ᱪᱮᱫ ᱱᱚᱣᱟ ᱠᱷᱚᱡ ᱵᱟᱦᱨᱮ ᱨᱮᱱ ᱦᱚᱲᱟᱜ ᱡᱚᱢ ᱧᱩ ᱫᱚ ᱱᱚᱝᱠᱟ ᱠᱟᱛᱮ ᱜᱮ ᱪᱟᱞᱟᱜ ᱠᱟᱱᱟ ᱥᱮ ᱪᱮᱫ? ᱨᱚᱲ ᱟᱵᱚᱱ ᱱᱟᱥᱮᱱᱟᱜ᱾ ᱱᱚᱣᱟ ᱠᱷᱚᱡ ᱵᱟᱦᱨᱮ ᱨᱮᱱ ᱦᱚᱲᱟᱜ ᱡᱚᱢ ᱧᱩ ᱫᱚ ᱡᱤᱭᱚᱱ ᱠᱚ ᱪᱮᱛᱟᱱ ᱛᱮ ᱤᱫᱤ ᱠᱟᱛᱮ ᱜᱮ ᱪᱟᱞᱟᱜ ᱠᱟᱱᱟ? ᱨᱚᱲ ᱟᱵᱚᱱ, ᱪᱤᱠᱟᱭᱱᱟ? ᱥᱮ ᱚᱱᱠᱟ ᱜᱮ ᱪᱟᱞᱟᱜ ᱠᱟᱱᱟ ᱜᱚᱴᱟ ᱫᱩᱱᱤᱭᱟᱹ ᱨᱮᱭᱟᱜ? ᱵᱤᱠᱨᱚᱢ ᱵᱮᱛᱟᱞ ᱠᱚ ᱵᱩᱡᱽ ᱠᱟᱱᱟ ᱡᱮ ᱩᱱᱠᱩᱣᱟᱜ ᱠᱟᱹᱦᱱᱤ᱾ ᱵᱤᱠᱨᱚᱢ ᱞᱟᱛᱟᱨ ᱨᱮ ᱛᱟᱦᱮᱱᱟ ᱟᱨ ᱵᱮᱛᱟᱞ ᱪᱮᱛᱟᱱ ᱨᱮ ᱛᱟᱦᱮᱱᱟ᱾ ᱢᱟᱱᱮ ᱨᱚᱲ ᱨᱮᱭᱟᱜ ᱢᱚᱛᱞᱚᱵ ᱫᱚ ᱟᱢ ᱡᱟᱦᱟᱸᱭ ᱪᱮᱛᱟᱱ ᱨᱮᱢ ᱫᱚᱦᱚ ᱠᱟᱫᱮᱭᱟ, ᱦᱟᱢᱮᱥᱟ ᱪᱚᱴ ᱵᱚᱦᱚᱜ ᱨᱮᱢ ᱫᱮᱡ ᱠᱟᱫᱮᱭᱟ, ᱟᱨ ᱟᱢ ᱚᱠᱚᱭ ᱥᱟᱝ ᱮᱢ ᱞᱟᱹᱲᱦᱟᱹᱭ ᱠᱟᱱᱟ? ᱚᱠᱚᱭ ᱥᱟᱝ ᱮᱢ ᱞᱟᱹᱲᱦᱟᱹᱭ ᱠᱟᱱᱟ? ᱟᱢ ᱢᱟ ᱩᱱᱤ ᱦᱟᱢᱮᱥᱟᱢ ᱫᱤᱯᱤᱞ ᱵᱟᱲᱟᱭᱮᱫᱮ ᱠᱟᱱ᱾ ᱡᱟᱦᱟᱸ ᱛᱤᱥ ᱚᱱᱟ ᱵᱚᱱ ᱦᱩᱫᱤᱥᱟ ᱠᱤ ᱱᱩᱠᱩ ᱫᱚ ᱫᱤᱯᱤᱞ ᱡᱤᱱᱤᱥ ᱫᱚ ᱵᱟᱝ ᱠᱟᱱᱟ ᱠᱚ, ᱡᱟᱸᱜᱟ ᱞᱟᱛᱟᱨ ᱨᱮ ᱫᱚᱦᱚ ᱡᱤᱱᱤᱥ ᱠᱟᱱᱟ ᱠᱚ, ᱩᱱ ᱦᱤᱞᱳᱜ ᱜᱮ ᱟᱵᱚ ᱵᱚᱱ ᱱᱩᱠᱩ ᱥᱟᱶ ᱵᱚᱱ ᱵᱟᱨᱮᱭᱟ, ᱵᱟᱠᱷᱟᱡ ᱵᱟᱵᱚᱱ ᱵᱟᱨᱮ ᱫᱟᱲᱮᱭᱟᱜᱼᱟ᱾ ᱞᱟᱹᱭ ᱠᱟᱱᱟ, ᱚᱞ ᱠᱟᱛᱮ ᱫᱚᱦᱚ ᱠᱟᱜ ᱯᱮ᱾ ᱢᱮᱱᱴᱟᱞᱤᱴᱤ ᱵᱚᱫᱚᱞ ᱦᱩᱭᱩᱜᱼᱟ, ᱟᱵᱚᱣᱟᱜ ᱥᱳᱪ ᱵᱚᱫᱚᱞ ᱦᱩᱭᱩᱜᱼᱟ᱾ ᱟᱵᱚ ᱦᱩᱫᱤᱥ ᱜᱮ ᱱᱚᱠᱟᱨ ᱣᱟᱞᱟ ᱢᱮᱱᱟᱜ ᱛᱟᱵᱚᱱ ᱠᱷᱟᱱ ᱢᱟᱹᱞᱤᱠ ᱪᱤᱠᱟᱹ ᱛᱮᱵᱚᱱ ᱵᱮᱱᱟᱜᱼᱟ? ᱟᱵᱚ ᱦᱩᱫᱤᱥ ᱨᱮᱜᱮ ᱢᱮᱱᱟᱜ ᱵᱚᱱᱟ ᱠᱤ ᱟᱵᱚ ᱫᱚ ᱱᱤᱭᱟᱹ ᱜᱮᱭᱟ, ᱱᱩᱠᱩ ᱵᱚᱱ ᱫᱮᱡ ᱠᱚᱣᱟ, ᱯᱷᱮᱰᱚᱜ ᱟᱵᱚᱱ, ᱚᱲᱟᱜ ᱨᱮ ᱯᱚᱭᱥᱟ ᱵᱚᱱ ᱤᱫᱤᱭᱟ, ᱡᱚᱢᱟᱵᱚᱱ, ᱧᱩᱭᱟᱵᱚᱱ, ᱟᱨᱦᱚᱸ ᱥᱮᱛᱟᱜ ᱮᱱ ᱠᱷᱟᱡ ᱜᱟᱹᱰᱤ, ᱟᱨᱦᱚᱸ ᱥᱮᱛᱟᱜ ᱮᱱ ᱠᱷᱟᱡ ᱚᱱᱟ ᱜᱚᱜᱚ ᱟᱛᱳ ᱵᱚᱱ ᱪᱟᱞᱟᱜᱼᱟ᱾ ᱟᱛᱳ ᱥᱚᱢᱟᱡᱽ ᱨᱮ ᱱᱤᱛ ᱡᱟᱦᱟᱸᱭ ᱦᱚᱲᱮ ᱜᱚᱡᱚᱜᱼᱟ, ᱪᱮᱫ ᱪᱚ ᱟᱭᱢᱟ ᱫᱤᱱ ᱨᱮᱭᱟᱜ ᱡᱷᱟᱜᱽᱲᱟ ᱛᱟᱦᱮᱱ ᱛᱟᱢᱟ, ᱪᱮᱫ ᱪᱚ ᱟᱭᱢᱟ ᱫᱤᱱ ᱨᱮᱭᱟᱜ ᱩᱥᱟᱹᱜ ᱛᱟᱦᱮᱱ ᱛᱟᱢᱟ᱾ ᱡᱟᱦᱟᱸᱭ ᱦᱚᱲᱮ ᱵᱟᱹᱲᱤᱡᱚᱜᱼᱟ ᱟᱛᱳ ᱨᱮ, ᱞᱟᱹᱭᱟᱢ ᱠᱟᱹᱱᱟᱹᱧ, ᱩᱱᱤ ᱜᱚᱜ ᱞᱟᱹᱜᱤᱫ ᱯᱩᱱᱭᱟ ᱦᱚᱲ ᱵᱟᱠᱚ ᱛᱩᱫᱩᱜᱼᱟ᱾ ᱟᱨ ᱱᱩᱠᱩ ᱦᱚᱲ ᱡᱟᱦᱟᱸᱭ ᱥᱚᱸᱜᱮ ᱛᱮᱵᱚᱱ ᱞᱟᱹᱲᱦᱟᱹᱭ ᱠᱟᱱ, ᱡᱟᱦᱟᱸᱭ ᱫᱚ ᱟᱵᱚᱣᱟᱜ ᱱᱚᱣᱟ ᱚᱛ ᱦᱟᱥᱟ ᱠᱚᱨᱮ ᱵᱚᱱ, ᱡᱟᱦᱟᱸᱭ ᱫᱚ ᱯᱤᱴᱤᱥᱚᱱ ᱠᱚ ᱫᱟᱭᱮᱨ ᱫᱟ ᱟᱵᱚ ᱠᱷᱤᱞᱟᱯ ᱨᱮ, ᱟᱵᱚ ᱢᱟᱨᱟᱝ ᱵᱩᱨᱩ ᱦᱟᱛᱟᱣ ᱞᱟᱹᱜᱤᱫ, ᱱᱚᱣᱟ ᱯᱟᱨᱚᱥᱱᱟᱛᱷ ᱧᱩᱛᱩᱢ ᱞᱟᱹᱜᱤᱫ, ᱩᱱᱠᱩ ᱵᱚᱱ ᱪᱚᱜᱟ ᱵᱟᱲᱟᱭ ᱠᱚᱣᱟ᱾ ᱠᱟᱹᱢᱤ ᱨᱮᱭᱟᱜ ᱫᱚ ᱟᱭᱢᱟ ᱥᱟᱫᱷᱚᱱ ᱢᱮᱱᱟᱜᱼᱟ ᱦᱳ, ᱡᱟᱹᱨᱩᱨᱤ ᱵᱟᱝ ᱠᱟᱱᱟ ᱥᱮ ᱱᱩᱠᱩ ᱫᱮᱡ ᱠᱟᱛᱮ ᱜᱮ᱾ ᱤᱧ ᱥᱤᱭᱳᱨ ᱤᱧ ᱢᱮᱱᱫᱟ, ᱟᱜᱟᱨ ᱡᱟᱦᱟᱸ ᱛᱤᱥ ᱱᱚᱣᱟ ᱛᱟᱞᱦᱟᱴᱤ ᱨᱮᱱ, ᱡᱟᱦᱟᱸ ᱛᱤᱥ ᱱᱚᱣᱟ ᱟᱰᱮ ᱯᱟᱥᱮ ᱨᱮᱱ ᱦᱚᱲ ᱩᱱᱠᱩ ᱪᱮᱛᱟᱱ ᱛᱮ ᱞᱟᱫᱮ ᱫᱮᱡ ᱵᱚᱱ ᱵᱚᱱᱫᱚᱭᱟ, ᱡᱟᱦᱟᱸ ᱛᱤᱥ ᱱᱚᱰᱮᱱ ᱠᱚ ᱟᱰᱮ ᱯᱟᱥᱮ ᱨᱮᱱ ᱦᱚᱲ ᱡᱟᱦᱟᱸ ᱛᱤᱥ ᱩᱱᱠᱩ ᱜᱚᱜ ᱠᱟᱛᱮ ᱪᱮᱛᱟᱱ ᱫᱮᱡ ᱵᱚᱱ ᱵᱚᱱᱫᱚᱭᱟ, ᱱᱤᱥᱪᱤᱛ ᱠᱟᱱᱟ ᱟᱜᱟᱨ 100% ᱠᱚ ᱦᱤᱡᱩᱜ ᱠᱟᱱᱟ, 50% ᱱᱚᱰᱮ ᱜᱮᱠᱚ ᱠᱚᱢᱚᱜᱼᱟ᱾ ᱚᱠᱟᱥ ᱵᱟᱹᱱᱩᱜ ᱛᱟᱠᱚᱣᱟ ᱪᱮᱛᱟᱱ ᱛᱮ ᱫᱮᱡᱚᱜ ᱨᱮᱭᱟᱜ ᱛᱟᱲᱟᱢ ᱛᱮ ᱡᱚᱛᱚ ᱦᱚᱲᱟᱜ ᱫᱚ᱾ ᱦᱮᱸ ᱥᱮ ᱵᱟᱝ? ᱟᱵᱚ ᱱᱚᱰᱮ ᱫᱚ ᱱᱩᱠᱩ ᱡᱟᱹᱥᱛᱤ ᱠᱟᱭᱛᱮ ᱚᱠᱚᱭ ᱵᱚᱱ ᱟᱵᱚ ᱦᱮᱣᱟᱭᱮᱫ ᱠᱚᱣᱟ ᱵᱚᱱ, ᱟᱵᱚ ᱵᱚᱱ ᱫᱮᱡ ᱨᱟᱠᱟᱭᱮᱫ ᱠᱚᱣᱟ, ᱟᱵᱚ ᱵᱚᱱ ᱵᱟᱲᱦᱟᱣᱟ ᱵᱚᱱ ᱮᱢᱟ ᱠᱚ ᱠᱟᱱᱟ᱾ ᱱᱚᱣᱟᱴᱟᱜ ᱵᱚᱱ ᱵᱚᱱᱫᱚ ᱞᱮᱠᱷᱟᱡ ᱜᱮᱨᱮᱱᱴᱤᱧ ᱢᱮᱱᱫᱟ 50% ᱵᱚᱱᱫᱚ ᱟᱠᱚ ᱪᱮᱛᱟᱱ ᱛᱮ ᱫᱮᱡᱚᱜ᱾ ᱞᱟᱜᱟᱛᱟᱨ ᱠᱚ ᱦᱤᱡᱩᱜ ᱠᱟᱱᱟ, ᱧᱮᱞ ᱫᱟᱲᱮᱭᱟᱜᱼᱟ ᱵᱚᱱ᱾ ᱚᱲᱟᱜ ᱨᱮ ᱢᱤᱫ ᱵᱟᱨ ᱴᱟᱠᱟ ᱵᱟᱝ ᱠᱩᱞᱟᱹᱜ ᱛᱟᱢᱟ, ᱡᱚᱢ ᱧᱩ ᱵᱟᱝ ᱠᱩᱞᱟᱹᱜ ᱛᱟᱢᱟ, ᱞᱮᱠᱤᱱ ᱱᱩᱠᱩ ᱵᱟᱦᱨᱮ ᱠᱚ ᱦᱮᱡ ᱠᱟᱛᱮ ᱟᱞᱟᱜᱽ ᱟᱞᱟᱜᱽ ᱫᱤᱥᱚᱢ, ᱟᱞᱟᱜᱽ ᱟᱞᱟᱜᱽ ᱨᱟᱡᱽ ᱠᱚ ᱦᱮᱡ ᱠᱟᱛᱮ ᱱᱚᱰᱮ ᱤᱱᱟᱹᱜ ᱠᱟᱨᱳᱲ ᱠᱟᱨᱳᱲ ᱟᱨᱵᱚ ᱟᱨᱵᱚ ᱴᱟᱠᱟ ᱨᱮᱭᱟᱜ ᱫᱚᱞᱟᱱ ᱠᱚ ᱵᱮᱱᱟᱣ ᱠᱮᱫᱟ᱾ ᱟᱨᱵᱚ ᱟᱨᱵᱚ ᱴᱟᱠᱟ ᱨᱮᱭᱟᱜ ᱫᱚᱞᱟᱱ ᱠᱚ ᱵᱮᱱᱟᱣ ᱠᱮᱫᱟ᱾ ᱦᱟᱨ ᱮᱠ ᱫᱚᱞᱟᱱ ᱨᱮᱧ ᱧᱮᱞ ᱫᱟ, ᱫᱟᱨᱵᱟᱱ ᱢᱮᱱᱟᱭᱟ ᱟᱵᱚᱨᱮᱱ ᱦᱚᱲ, ᱡᱚᱡᱚᱭᱤᱡ ᱢᱮᱱᱟᱭᱟ ᱟᱵᱚᱨᱮᱱ ᱦᱚᱲ᱾ ᱞᱮᱠᱤᱱ ᱠᱟᱛᱷᱟ ᱠᱟᱱᱟ, ᱞᱮᱠᱤᱱ ᱟᱢ ᱜᱮ ᱱᱩᱠᱩᱣᱟᱜ ᱫᱟᱥ ᱯᱨᱚᱛᱷᱟ ᱞᱮᱠᱟ ᱱᱩᱠᱩ ᱴᱷᱮᱱ ᱠᱟᱹᱢᱤ ᱵᱟᱲᱟᱭᱮᱫᱟ, ᱟᱢ ᱜᱮ ᱟᱢᱟᱜ ᱞᱟᱡ ᱟᱹᱥᱩᱞ ᱞᱟᱹᱜᱤᱫ ᱥᱮ ᱩᱱᱠᱩ ᱴᱷᱮᱱ ᱜᱮᱢ ᱢᱮᱱᱟᱢᱟ, ᱛᱚ ᱟᱢ ᱫᱚ ᱵᱟᱢ ᱨᱚᱲ ᱫᱟᱲᱮᱭᱟᱜᱼᱟ ᱱᱩᱠᱩ ᱵᱮᱜᱚᱨ, ᱱᱩᱠᱩ ᱵᱤᱨᱩᱫᱷ ᱫᱚ ᱵᱟᱢ ᱨᱚᱲ ᱫᱟᱲᱮᱭᱟᱜᱼᱟ ᱛᱤᱥ ᱦᱚᱸ᱾ ᱟᱢᱟᱜ ᱢᱟ ᱞᱟᱡ ᱟᱹᱥᱩᱞᱚᱜ ᱠᱟᱱ ᱛᱟᱢ ᱱᱩᱠᱩ ᱴᱷᱮᱱ᱾ ᱚᱱᱟᱛᱮ ᱡᱚᱛᱚ ᱟᱵᱚᱨᱮᱱ ᱵᱚᱭᱦᱟ ᱢᱤᱥᱨᱟ, ᱜᱚᱜᱚ, ᱵᱟᱵᱟ, ᱫᱤᱥᱚᱢ ᱫᱩᱱᱤᱭᱟᱹ ᱨᱮᱱ ᱡᱚᱛᱚ ᱯᱮᱲᱟ ᱦᱚᱲ ᱴᱷᱮᱱ ᱱᱮᱦᱚᱨ, ᱡᱮ ᱠᱟᱹᱢᱤ ᱨᱮᱭᱟᱜ ᱛᱟᱹᱨᱤᱠᱟ ᱵᱚᱱ ᱵᱚᱫᱚᱞ ᱢᱟ᱾ ᱟᱭᱢᱟ ᱨᱚᱠᱚᱢ ᱠᱟᱹᱢᱤ ᱢᱮᱱᱟᱜᱼᱟ᱾ ᱟᱵᱚ ᱡᱟᱦᱟᱱᱟᱜ ᱜᱮ ᱫᱮᱵᱟ ᱥᱮᱵᱟ ᱨᱮ ᱢᱟᱨᱟᱝ ᱵᱩᱨᱩ, ᱡᱟᱦᱮᱨ ᱟᱭᱳ, ᱟᱵᱚᱨᱮᱱ ᱢᱚᱬᱮ ᱠᱚ ᱛᱩᱨᱩᱭ ᱠᱚ, ᱟᱵᱚᱨᱮᱱ ᱢᱟᱨᱮ ᱦᱟᱯᱲᱟᱢ ᱠᱚᱵᱚᱱ ᱧᱩᱢᱮᱫ ᱠᱚᱣᱟ, ᱡᱟᱦᱟᱸᱭ ᱫᱚ ᱟᱵᱚ ᱟᱨᱟᱫᱷᱭᱚ ᱫᱮᱵ, ᱥᱨᱤᱥᱴᱤᱠᱚᱨᱛᱟ ᱵᱚᱱ ᱢᱮᱛᱟ ᱠᱚ ᱠᱟᱱᱟ ᱟᱵᱚᱨᱮᱱ᱾ ᱚᱱᱟ ᱡᱟᱭᱜᱟ ᱠᱟᱱᱟ, ᱤᱱᱟᱹᱜ ᱫᱮᱣᱛᱩᱞᱤ ᱡᱟᱭᱜᱟ ᱠᱟᱱᱟ ᱱᱚᱣᱟ᱾ ᱟᱨ ᱱᱚᱣᱟ ᱡᱟᱭᱜᱟ ᱨᱮ ᱟᱜᱟᱨ ᱟᱵᱚ ᱵᱟᱵᱚᱱ ᱞᱟᱹᱲᱦᱟᱹᱭ ᱫᱟᱲᱮᱭᱟᱜᱼᱟ, ᱱᱚᱣᱟ ᱡᱟᱭᱜᱟ ᱨᱮ ᱞᱟᱹᱜᱤᱫ ᱵᱟᱵᱚᱱ ᱨᱤᱠᱟᱹ ᱫᱟᱲᱮᱭᱟᱜᱼᱟ, ᱛᱚ ᱵᱮᱨᱵᱟᱫᱚᱜᱼᱟ ᱵᱚᱱ ᱟᱵᱚ᱾ ᱦᱟᱨᱮᱠ ᱥᱴᱮᱡ ᱠᱷᱚᱱ ᱤᱧ ᱢᱮᱱᱟ ᱠᱤ ᱥᱤᱨᱯ ᱡᱚᱦᱟᱨ ᱢᱟᱨᱟᱝ ᱵᱩᱨᱩ ᱨᱚᱲ ᱠᱟᱛᱮ ᱫᱚ ᱵᱟᱝ, ᱚᱱᱟ ᱡᱚᱦᱟᱨ ᱢᱟᱨᱟᱝ ᱵᱩᱨᱩ ᱪᱟᱨᱤᱛᱟᱨᱛᱷ ᱦᱩᱭᱩᱜᱼᱟ᱾ ᱡᱟᱹᱥᱛᱤ ᱠᱟᱨ ᱦᱚᱲ ᱫᱚ ᱱᱚᱰᱮ ᱵᱚᱱ ᱦᱤᱡᱩᱜ ᱠᱟᱱᱟ ᱠᱤ ᱵᱷᱤᱲ ᱢᱮᱱᱟᱜᱼᱟ, ᱢᱮᱞᱟ ᱠᱟᱱᱟ, ᱚᱱᱟ ᱛᱮᱵᱚᱱ ᱦᱤᱡᱩᱜ ᱠᱟᱱᱟ᱾ ᱟᱠᱷᱤᱨ ᱪᱮᱫ ᱵᱚᱱ ᱪᱮᱫ ᱤᱫᱤᱭᱮᱫᱟ ᱱᱚᱰᱮ? ᱦᱟᱨ ᱮᱠ ᱡᱟᱭᱜᱟ ᱠᱚ ᱟᱵᱚᱣᱟᱜ ᱫᱷᱟᱨᱢᱤᱠ ᱥᱛᱷᱚᱞ ᱢᱮᱱᱟᱜᱼᱟ᱾ ᱞᱩᱜᱩ ᱵᱩᱨᱩ ᱦᱩᱭᱱᱟ, ᱟᱭᱳᱫᱷᱭᱟ ᱵᱩᱨᱩ ᱦᱩᱭᱱᱟ, ᱢᱟᱨᱟᱝ ᱵᱩᱨᱩ ᱦᱩᱭᱱᱟ᱾ ᱱᱚᱣᱟ ᱠᱚ ᱨᱟᱹᱠᱷᱤᱭᱟᱹ ᱡᱚᱜᱟᱣ ᱞᱟᱹᱜᱤᱫ ᱪᱮᱫ ᱵᱚᱱ ᱠᱟᱹᱢᱤᱭᱮᱫᱟ ᱟᱛᱳ ᱴᱚᱞᱟ ᱨᱮ? ᱥᱚᱨᱠᱟᱨ ᱴᱷᱮᱱ ᱵᱚᱱ ᱰᱤᱯᱮᱱᱰᱚᱜ ᱠᱟᱱ ᱜᱮᱭᱟ, ᱨᱟᱡᱽᱡᱚ ᱥᱚᱨᱠᱟᱨ ᱠᱟᱱᱮ ᱪᱟᱦᱮ ᱠᱮᱱᱫᱨᱚ ᱥᱚᱨᱠᱟᱨ ᱠᱟᱱᱮ᱾ ᱞᱮᱠᱤᱱ ᱵᱤᱱᱟᱹ ᱠᱚᱭ, ᱵᱤᱱᱟᱹ ᱨᱮᱸᱜᱮᱡ ᱛᱮᱫᱚ ᱚᱠᱚᱭ ᱜᱤᱫᱽᱨᱟᱹ ᱦᱚᱸ ᱛᱚᱣᱟ ᱵᱟᱠᱚ ᱱᱩᱱᱩᱣᱟᱭᱟ᱾ ᱚᱱᱟᱛᱤᱧ ᱢᱮᱱᱟ ᱠᱤ ᱟᱯᱱᱟᱨᱟᱜ ᱨᱮᱸᱜᱮᱡ ᱜᱮ ᱵᱟᱹᱱᱩᱜ ᱛᱟᱵᱚᱱᱟ ᱟᱵᱚ ᱨᱮᱫᱚ, ᱮᱠᱫᱚᱢ ᱵᱟᱹᱱᱩᱜᱼᱟ᱾ ᱟᱨ ᱨᱮᱸᱜᱮᱡ ᱵᱟᱹᱱᱩᱜ ᱠᱷᱟᱡ ᱛᱮᱜᱮ ᱟᱵᱚ ᱫᱚ ᱪᱮᱫ ᱦᱚᱸ ᱵᱟᱠᱚ ᱧᱟᱢ ᱦᱚᱪᱚ ᱵᱚᱱ ᱠᱟᱱᱟ᱾ 12 ᱛᱟᱹᱨᱤᱠᱷ ᱢᱟᱦᱟ ᱡᱩᱴᱟᱱ ᱢᱮᱱᱟᱜᱼᱟ᱾ ᱟᱨ ᱚᱱᱟ ᱨᱮᱧ ᱫᱮᱞᱟ ᱵᱚᱱᱟ, ᱡᱮᱢᱚᱱ ᱡᱚᱛᱚ ᱜᱟᱫᱮᱞ ᱠᱮ ᱜᱟᱫᱮᱞ ᱟᱯᱱᱟᱨᱟᱜ ᱥᱟᱡ ᱥᱟᱯᱲᱟᱣ ᱛᱮ ᱵᱚᱱ ᱦᱤᱡᱩᱜ ᱢᱟ, ᱢᱚᱫᱷᱩᱵᱚᱱ ᱴᱟᱺᱰᱤ ᱨᱮ ᱢᱮᱱᱟᱜᱼᱟ᱾ ᱨᱟᱡᱽᱱᱤᱛᱤᱠ ᱦᱩᱫᱤᱥ ᱠᱷᱚᱱ ᱪᱮᱛᱟᱱ ᱠᱟᱛᱮ, ᱪᱮᱛᱟᱱ ᱦᱚᱲᱢᱚ ᱛᱮ, ᱟᱢᱟᱜ ᱨᱟᱣᱟᱞ ᱦᱚᱲᱢᱚ ᱛᱮ, ᱫᱷᱟᱨᱢᱤᱠ ᱟᱥᱛᱷᱟ ᱞᱟᱹᱜᱤᱫ, ᱥᱟᱢᱟᱡᱤᱠ ᱟᱥᱛᱷᱟ ᱞᱟᱹᱜᱤᱫ ᱵᱚᱱ ᱥᱮᱴᱮᱨᱚᱜ ᱢᱟ᱾ ᱦᱟᱢᱮᱥᱟ ᱡᱷᱟᱜᱽᱲᱟ ᱛᱮᱵᱚᱱ ᱛᱟᱦᱮᱱᱟ, ᱡᱟᱦᱟᱸ ᱨᱮᱜᱮᱧ ᱪᱟᱞᱟᱜ ᱧᱮᱞᱟ, ᱚᱸᱰᱮ ᱜᱮ ᱡᱷᱟᱜᱽᱲᱟ ᱛᱮᱜᱮ ᱢᱮᱱᱟᱜ ᱵᱚᱱᱟ᱾ ᱛᱤᱥ ᱵᱚᱱ ᱢᱤᱫᱚᱜᱼᱟ, ᱛᱤᱥ ᱵᱚᱱ ᱦᱩᱫᱤᱥᱚᱜᱼᱟ, ᱛᱤᱥ ᱵᱚᱱ ᱢᱤᱫ ᱤᱭᱟᱹ? ᱟᱨ ᱱᱚᱣᱟ ᱡᱷᱟᱜᱽᱲᱟ ᱨᱮᱭᱟᱜ ᱜᱮ ᱮᱴᱟᱜ ᱦᱚᱲ ᱯᱷᱟᱭᱫᱟ ᱠᱚ ᱩᱴᱷᱟᱹᱣ ᱛᱟᱵᱚᱱᱟ᱾ ᱱᱚᱰᱮ ᱧᱮᱞᱮᱫ ᱠᱚᱣᱟ ᱠᱟᱹᱴᱤᱡ ᱠᱟᱹᱴᱤᱡ ᱜᱤᱫᱽᱨᱟᱹ ᱠᱚ ᱟᱹᱰᱤ ᱠᱟᱹᱴᱤᱡ ᱢᱮᱱᱟᱜ ᱠᱚ, ᱠᱚᱢ ᱜᱮᱭᱟ ᱠᱚ᱾ ᱮᱠᱮᱱ ᱥᱤᱱᱤᱭᱟᱨ ᱠᱚᱵᱚᱱ ᱦᱮᱡ ᱠᱟᱱᱟ ᱥᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱠᱚ ᱦᱮᱡ ᱠᱟᱱᱟ? ᱵᱟᱨ ᱵᱟᱨ ᱱᱮᱦᱚᱨᱤᱧ ᱫᱚᱦᱚᱭᱟ ᱦᱟᱸᱜ ᱠᱤ ᱛᱟᱭᱚᱢ ᱫᱟᱨᱟᱢ ᱱᱚᱝᱠᱟ ᱱᱚᱝᱠᱟ ᱡᱟᱦᱟᱸ ᱜᱮ ᱱᱟᱜᱟᱢᱤᱭᱟᱹ ᱡᱟᱭᱜᱟ, ᱟᱵᱚᱣᱟᱜ ᱫᱷᱟᱨᱢᱤᱠ ᱟᱥᱛᱷᱟ, ᱟᱵᱚᱣᱟᱜ ᱱᱚᱝᱠᱟ ᱱᱚᱝᱠᱟ ᱡᱟᱭᱜᱟ ᱵᱚᱱ ᱪᱟᱞᱟᱜ ᱠᱷᱟᱡ ᱜᱤᱫᱟᱹᱨ ᱯᱤᱫᱟᱹᱨ ᱦᱚᱸᱵᱚᱱ ᱟᱹᱜᱩ ᱠᱚᱣᱟ᱾ ᱜᱤᱫᱟᱹᱨ ᱯᱤᱫᱟᱹᱨ ᱫᱚ ᱱᱚᱣᱟ ᱞᱟᱹᱜᱤᱫ ᱢᱮᱱᱟ ᱠᱤ ᱦᱤᱡᱩᱜ ᱠᱟᱱ ᱫᱟᱨᱟᱢ ᱟᱵᱚ ᱢᱟᱵᱚᱱ ᱧᱮᱞᱮᱫ ᱠᱟᱱ, ᱟᱵᱚ ᱢᱟ ᱡᱟᱛᱮ ᱦᱩᱭᱩᱜ ᱠᱟᱱ ᱵᱚᱱ ᱪᱮᱫ ᱤᱫᱤᱭᱮᱫ ᱠᱟᱱ, ᱞᱮᱠᱤᱱ ᱟᱵᱚᱨᱮᱱ ᱜᱤᱫᱽᱨᱟᱹ ᱵᱟᱠᱚ ᱪᱮᱫ ᱮᱫᱟ᱾ ᱟᱵᱚᱨᱮᱱ ᱜᱤᱫᱽᱨᱟᱹ ᱫᱚ ᱵᱟᱠᱚ ᱪᱮᱫ ᱮᱫᱟ᱾ ᱟᱵᱚᱨᱮᱱ ᱜᱤᱫᱽᱨᱟᱹ ᱱᱤᱛᱚᱜ ᱟᱭᱢᱟ ᱵᱟᱠᱚ ᱵᱟᱰᱟᱭᱟ ᱠᱤ ᱢᱟᱨᱟᱝ ᱵᱩᱨᱩ ᱪᱮᱫ ᱠᱟᱱᱟ, ᱢᱟᱨᱟᱝ ᱵᱩᱨᱩ ᱚᱠᱟᱨᱮ ᱢᱮᱱᱟᱜᱼᱟ᱾ ᱱᱤᱛ ᱢᱟ ᱥᱳᱥᱟᱞ ᱢᱤᱰᱤᱭᱟ ᱢᱟᱫᱽᱫᱷᱚᱢ ᱛᱮ ᱟᱭᱢᱟ ᱠᱚ ᱵᱟᱰᱟᱭ ᱠᱟᱱ, ᱟᱸᱡᱚᱢ ᱫᱚᱵᱚᱱ ᱟᱸᱡᱚᱢ ᱮᱫᱟ, ᱯᱩᱡᱟᱹ ᱦᱚᱸᱵᱚᱱ ᱯᱩᱡᱟᱹᱭᱮᱫᱟ, ᱞᱮᱠᱤᱱ ᱢᱟᱨᱟᱝ ᱵᱩᱨᱩ ᱠᱟᱱᱟ ᱪᱮᱫ ᱟᱨ ᱢᱟᱨᱟᱝ ᱵᱩᱨᱩ ᱚᱠᱟᱨᱮ ᱢᱮᱱᱟᱜᱼᱟ, ᱱᱚᱣᱟ ᱱᱟᱜᱟᱢ ᱪᱤᱠᱟ ᱵᱟᱵᱚᱱ ᱵᱟᱰᱟᱭ ᱠᱟᱱᱟ᱾ ᱡᱤᱥ ᱫᱤᱱ ᱟᱯᱱᱟᱨ ᱨᱮᱱ ᱜᱤᱫᱽᱨᱟᱹ ᱠᱚ ᱟᱯᱱᱟᱨ ᱟᱹᱨᱤᱪᱟᱹᱞᱤ ᱨᱮᱜᱮ ᱱᱚᱝᱠᱟ ᱱᱚᱝᱠᱟᱱ ᱫᱷᱚᱨᱚᱢ ᱡᱟᱭᱜᱟ ᱨᱮᱵᱚᱱ ᱟᱹᱜᱩ ᱠᱚᱣᱟ, ᱟᱵᱚᱣᱟᱜ ᱱᱟᱜᱟᱢ ᱵᱚᱱ ᱪᱮᱫ ᱦᱚᱪᱚ ᱠᱚᱣᱟ, ᱟᱵᱚᱣᱟᱜ ᱵᱟᱠᱷᱮᱲ, ᱟᱵᱚᱣᱟᱜ ᱵᱤᱱᱛᱤ, ᱟᱵᱚᱣᱟᱜ ᱥᱮᱨᱮᱧ ᱵᱚᱱ ᱪᱮᱫ ᱦᱚᱪᱚ ᱠᱚᱣᱟ, ᱱᱤᱥᱪᱤᱛ ᱠᱟᱱᱟ ᱟᱵᱚᱨᱮᱱ ᱜᱤᱫᱽᱨᱟᱹ ᱦᱚᱸ ᱦᱤᱡᱩᱜ ᱠᱟᱱ ᱫᱟᱨᱟᱢ ᱨᱮ ᱥᱚᱢᱟᱡᱽ ᱞᱟᱹᱜᱤᱫ ᱠᱚ ᱦᱩᱫᱤᱥᱟ᱾ ᱩᱱᱤ ᱵᱩᱡᱷᱟᱹᱣᱟ ᱠᱤ ᱢᱟᱨᱟᱝ ᱵᱩᱨᱩ ᱚᱠᱚᱭ ᱠᱟᱱᱟᱭ, ᱩᱱᱤ ᱵᱩᱡᱷᱟᱹᱣᱟ ᱡᱟᱦᱮᱨ ᱮᱨᱟ ᱚᱠᱚᱭ ᱠᱟᱱᱟᱭ᱾ ᱥᱚᱢᱟᱡᱽ ᱞᱟᱹᱜᱤᱫ ᱫᱚᱨᱚᱫ ᱫᱮᱡᱚᱜ ᱛᱟᱭᱟ᱾ ᱥᱚᱢᱟᱡᱽ ᱨᱮ ᱡᱟᱦᱟᱱᱟᱜ ᱜᱮ ᱜᱟᱹᱴᱤ ᱵᱟᱹᱲᱤᱡᱼᱟ, ᱥᱚᱢᱟᱡᱽ ᱨᱮ ᱡᱟᱦᱟᱱᱟᱜ ᱜᱮ ᱵᱮᱵᱟᱹᱲᱤᱡ ᱦᱩᱭᱩᱜᱼᱟ, ᱩᱱᱤ ᱢᱚᱱᱮᱛᱮ ᱟᱴᱠᱟᱨᱟ᱾ ᱟᱜᱟᱨ ᱩᱱᱤ ᱵᱟᱢ ᱟᱴᱠᱟᱨ ᱦᱚᱪᱚ ᱫᱟᱲᱮᱭᱟᱭ ᱠᱟᱱᱟ, ᱩᱱᱤ ᱵᱟᱢ ᱵᱩᱡᱷᱟᱹᱣ ᱦᱚᱪᱚ ᱫᱟᱲᱮᱭᱟᱭ ᱠᱟᱱᱟ, ᱛᱚ ᱩᱱᱤ ᱥᱚᱢᱟᱡᱽ ᱠᱷᱚᱱ ᱠᱳᱭ ᱞᱮᱱᱟ ᱫᱮᱱᱟ ᱵᱟᱭ ᱫᱚᱦᱚᱭᱟ᱾ ᱱᱤᱛ ᱵᱟᱵᱚᱱ ᱧᱮᱞ ᱮᱫᱟ, ᱟᱭᱢᱟ ᱡᱟᱭᱜᱟ ᱵᱚᱱ ᱪᱟᱞᱟᱜ ᱠᱟᱱᱟ, ᱡᱟᱦᱟᱸᱭ ᱫᱚ ᱫᱤᱠᱩ ᱨᱮᱠᱚ ᱡᱟᱶᱟᱭ ᱛᱟᱵᱚᱱᱟ, ᱚᱛ ᱦᱟᱥᱟ ᱟᱹᱠᱷᱨᱤᱧ ᱠᱚ ᱟᱹᱠᱷᱨᱤᱧ ᱦᱚᱪᱚᱭᱮᱫᱟ᱾ ᱚᱠᱚᱭᱟᱜ ᱰᱤᱢᱮᱨᱤᱴ ᱠᱟᱱᱟ? ᱛᱤᱱᱟᱹᱜ ᱫᱤᱱ ᱮᱴᱟᱜ ᱦᱚᱲᱮᱢ ᱮᱜᱮᱨᱮᱭᱟ? ᱟᱵᱚ ᱛᱤᱥ ᱵᱚᱱ ᱥᱩᱫᱷᱨᱟᱹᱜᱼᱟ? ᱟᱵᱚ ᱛᱤᱥ ᱵᱚᱱ ᱨᱚᱲᱟ? ᱡᱚᱛᱚ ᱡᱤᱱᱤᱥ ᱨᱮ ᱰᱤᱯᱮᱱᱰᱮᱵᱚᱞ ᱵᱟᱝ ᱛᱟᱦᱮᱸ ᱦᱩᱭᱩᱜᱼᱟ᱾ ᱪᱮᱫᱟᱜ ᱵᱚᱱ ᱠᱷᱚᱡᱚᱜ ᱠᱟᱱᱟ ᱠᱤ ᱡᱟᱦᱟᱸᱭ ᱱᱮᱛᱟᱭ ᱦᱤᱡᱩᱜᱼᱟ, ᱟᱢᱮ ᱨᱚᱲ ᱜᱚᱲᱚ ᱟᱢᱟ, ᱟᱢᱮ ᱠᱟᱹᱢᱤ ᱮᱢᱟ? ᱪᱮᱫᱟᱜ ᱵᱚᱱ ᱠᱷᱚᱡᱚᱜ ᱠᱟᱱᱟ ᱠᱤ ᱡᱟᱦᱟᱸᱭ ᱢᱟᱹᱥᱤ ᱵᱮᱱᱟᱜᱼᱟ, ᱡᱟᱦᱟᱸᱭ ᱢᱟᱹᱥᱤᱦᱟᱭ ᱵᱮᱱᱟᱜᱼᱟ ᱟᱵᱚᱨᱮᱱ, ᱟᱨ ᱩᱱᱤ ᱦᱮᱡ ᱠᱟᱛᱮ ᱟᱞᱮ ᱜᱚᱲᱚ ᱞᱮᱭᱟ? अरे भाई, आपके रगों में भी सिद्धो कान्हू का खून है। ᱟᱵᱚᱣᱟᱜ ᱢᱟᱭᱟᱝ ᱨᱮᱦᱚᱸ ᱥᱤᱫᱚ ᱠᱟᱹᱱᱦᱩᱣᱟᱜ ᱢᱟᱭᱟᱝ ᱢᱮᱱᱟᱜᱼᱟ, ᱦᱚᱲᱢᱚ ᱨᱮᱦᱚᱸ᱾ ᱜᱚᱜᱚ ᱛᱟᱠᱚᱣᱟᱜ ᱢᱟᱭᱟᱝ ᱨᱮᱦᱚᱸ ᱯᱷᱩᱞᱳ ᱡᱷᱟᱱᱚᱣᱟᱜ ᱢᱟᱭᱟᱝ ᱢᱮᱱᱟᱜᱼᱟ᱾ ᱟᱵᱚ ᱦᱚᱸᱵᱚᱱ ᱞᱟᱹᱲᱦᱟᱹᱭ ᱫᱟᱲᱮᱭᱟᱜᱼᱟ, ᱟᱵᱚ ᱦᱚᱸᱵᱚᱱ ᱨᱚᱲ ᱫᱟᱲᱮᱭᱟᱜᱼᱟ᱾ ᱢᱮᱱ ᱠᱟᱱᱟ ᱠᱚ ᱥᱮ ᱠᱤ ᱟᱢᱟᱜ ᱥᱚᱢᱟᱡᱽ ᱵᱟᱠᱷᱨᱟ ᱟᱢᱮᱢ ᱨᱚᱲ ᱮᱫᱟ, ᱟᱜᱟᱨ ᱟᱯᱮ ᱥᱚᱢᱟᱡᱽ ᱞᱟᱹᱜᱤᱫ ᱟᱢᱮᱢ ᱠᱟᱹᱢᱤᱭᱮᱫᱟ, ᱛᱚ ᱡᱟᱦᱟᱸ ᱞᱮᱠᱟ ᱛᱮᱜᱮ ᱭᱳᱜᱽᱫᱟᱱ ᱮᱢ ᱫᱟᱲᱮᱭᱟᱜᱼᱟ᱾ ᱟᱢ ᱚᱞ ᱢᱮ, ᱚᱞ ᱵᱟᱢ ᱫᱟᱲᱮ ᱠᱷᱟᱱ ᱨᱚᱲ ᱢᱮ, ᱨᱚᱲ ᱵᱟᱢ ᱫᱟᱲᱮ ᱠᱷᱟᱱ ᱡᱟᱦᱟᱸᱭ ᱨᱚᱲ ᱫᱟᱭ ᱩᱱᱤ ᱜᱚᱲᱚᱣᱟᱭ ᱢᱮ᱾ ᱡᱟᱦᱟᱸᱭ ᱞᱟᱦᱟᱜ ᱠᱟᱱᱟ ᱩᱱᱤ ᱛᱟᱭᱚᱢ ᱥᱮᱫ ᱠᱷᱚᱱ ᱞᱟᱦᱟᱭᱮ ᱢᱮ, ᱴᱷᱮᱞᱟᱣᱮ ᱢᱮ, ᱵᱟᱝ ᱫᱚ ᱱᱚᱣᱟ ᱠᱤ ᱡᱟᱸᱜᱟᱭ ᱚᱨ ᱛᱟᱭ᱾ ᱡᱟᱦᱟᱸ ᱛᱤᱥ ᱮᱠ ᱮᱠ ᱦᱩᱫᱤᱥ ᱱᱚᱣᱟ ᱠᱚ ᱟᱵᱚ ᱡᱚᱛᱚ ᱦᱚᱲ ᱦᱤᱡᱩᱜᱼᱟ, ᱱᱤᱥᱪᱤᱛ ᱠᱟᱱᱟ ᱥᱚᱢᱟᱡᱽ ᱦᱚᱸ ᱵᱚᱫᱚᱞᱚᱜᱼᱟ᱾ ᱟᱨ ᱡᱟᱦᱟᱸ ᱛᱤᱥ ᱥᱚᱢᱟᱡᱽ ᱵᱚᱫᱚᱞᱚᱜᱼᱟ, ᱤᱭᱩᱱᱟᱭᱤᱴ ᱨᱮ ᱵᱚᱫᱚᱞᱚᱜᱼᱟ, ᱱᱤᱥᱪᱤᱛ ᱠᱟᱱᱟ ᱡᱚᱛᱚ ᱠᱤᱪᱷᱩ ᱵᱚᱫᱚᱞᱚᱜᱼᱟ᱾ ᱱᱚᱰᱮ ᱵᱚᱱ ᱢᱮᱱᱫᱟ ᱞᱟᱹᱲᱦᱟᱹᱭᱟᱵᱚᱱ, ᱞᱟᱹᱲᱦᱟᱹᱭᱟᱵᱚᱱ᱾ ᱟᱢ ᱱᱚᱰᱮ ᱢᱮᱱᱟ ᱢᱤᱫ ᱫᱤᱱ ᱱᱚᱰᱮᱢ ᱦᱮᱡ ᱠᱟᱱᱟ, ᱫᱚᱥᱟᱨ ᱫᱤᱱ ᱦᱤᱡᱩᱜ ᱞᱟᱹᱜᱤᱫ ᱦᱩᱫᱤᱥ ᱦᱩᱭᱩᱜ ᱛᱟᱢᱟ᱾ ᱡᱟᱦᱟᱸ ᱴᱟᱴᱟ ᱠᱷᱚᱡ ᱠᱚ ᱦᱮᱡ ᱠᱟᱱᱟ, ᱡᱟᱦᱟᱸ ᱩᱲᱤᱥᱥᱟ ᱠᱷᱚᱡ ᱠᱚ ᱦᱮᱡ ᱠᱟᱱᱟ, ᱡᱟᱦᱟᱸ ᱫᱩᱢᱠᱟ ᱠᱷᱚᱡ ᱠᱚ ᱦᱮᱡ ᱠᱟᱱᱟ, ᱜᱟᱯᱟᱢ ᱦᱚᱦᱚᱣᱟᱭᱟ, ᱪᱚᱞᱚ ᱴᱷᱤᱠ ᱜᱮᱭᱟ, ᱟᱨ ᱢᱤᱫ ᱫᱤᱱ ᱦᱮᱡ ᱮᱱᱟ, ᱛᱮᱥᱟᱨ ᱫᱤᱱᱮᱢ ᱦᱚᱦᱚᱣᱟᱭᱟ, ᱵᱟᱭ ᱦᱮᱡ ᱫᱟᱲᱮᱭᱟᱜᱼᱟ᱾ ᱪᱮᱫᱟᱜ ᱵᱟᱭ ᱦᱮᱡ ᱫᱟᱲᱮᱭᱟᱜᱼᱟ? ᱚᱲᱟᱜ ᱨᱮ ᱮᱨᱟ ᱩᱨᱩ ᱠᱚ ᱢᱮᱱᱟᱜ ᱠᱚ ᱛᱟᱭᱟ, ᱚᱲᱟᱜ ᱨᱮ ᱜᱤᱫᱟᱹᱨ ᱯᱤᱫᱟᱹᱨ ᱠᱚ ᱢᱮᱱᱟᱜ ᱠᱚ ᱛᱟᱭᱟ, ᱩᱱᱠᱩ ᱡᱚᱢ ᱦᱚᱪᱚ ᱞᱟᱹᱜᱤᱫ, ᱩᱱᱠᱩ ᱞᱟᱹᱜᱤᱫ ᱯᱚᱭᱥᱟ ᱴᱟᱠᱟᱭ ᱟᱨᱡᱟᱣᱟ᱾ ᱦᱮᱸ ᱥᱮ ᱵᱟᱝ? ᱡᱟᱦᱟᱸᱭ ᱡᱷᱟᱹᱞ ᱠᱷᱚᱱ ᱵᱚᱱ ᱦᱤᱡᱩᱜ ᱠᱟᱱᱟ, ᱨᱳᱡᱽ ᱨᱳᱡᱽ ᱫᱚ ᱵᱟᱵᱚᱱ ᱦᱮᱡ ᱫᱟᱲᱮᱭᱟᱜᱼᱟ᱾ ᱛᱚ ᱟᱵᱚᱣᱟᱜ ᱟᱨᱛᱷᱤᱠ ᱥᱛᱷᱤᱛᱤ ᱪᱮᱫ ᱞᱮᱠᱟ ᱥᱩᱫᱷᱨᱟᱹᱜ ᱢᱟ? ᱱᱩᱠᱩ ᱡᱟᱛᱮ ᱠᱚ ᱞᱟᱦᱟᱣ ᱠᱟᱱᱟ ᱵᱟᱝ, ᱮᱠᱢᱟᱛᱨᱚ ᱱᱩᱠᱩᱣᱟᱜ ᱫᱚ ᱤᱭᱟᱹ ᱠᱟᱱᱟ ᱠᱤ ᱱᱩᱠᱩ ᱴᱷᱮᱱ ᱯᱚᱭᱥᱟ ᱴᱟᱠᱟ ᱟᱹᱰᱤ ᱟᱠᱵᱟᱠᱟᱣ ᱟᱛᱮ ᱠᱚ ᱠᱟᱢᱟᱣ ᱠᱟᱫᱟ᱾ ᱟᱜᱟᱨ ᱟᱨ ᱯᱚᱭᱥᱟ ᱴᱟᱠᱟ ᱱᱩᱠᱩ ᱫᱚ ᱠᱟᱞᱟᱫᱟᱱ ᱢᱮᱱᱟᱜ ᱛᱟᱠᱚᱣᱟ᱾ ᱟᱨ ᱦᱟᱲᱟᱢ ᱵᱤᱫᱟᱹᱞ ᱨᱮ ᱚᱱᱟ ᱱᱚᱰᱮ ᱦᱮᱡ ᱠᱟᱛᱮ ᱱᱚᱰᱮ ᱥᱚᱢᱟᱫᱷᱤ ᱠᱚ ᱦᱟᱛᱟᱣ ᱮᱫᱟ ᱟᱨ ᱟᱠᱚᱣᱟᱜ ᱧᱩᱛᱩᱢ ᱠᱚ ᱱᱚᱰᱮ ᱠᱚ ᱧᱩᱢ ᱦᱚᱪᱚᱭᱮᱫᱟ᱾ ᱛᱚ ᱟᱵᱚ ᱠᱚ, ᱟᱵᱚᱨᱮᱱ ᱦᱚᱲ ᱦᱚᱯᱚᱱ, ᱟᱵᱚᱨᱮᱱ ᱥᱚᱢᱟᱡᱽ ᱨᱮᱱ ᱦᱚᱲ ᱦᱚᱸ ᱯᱚᱭᱥᱟ ᱴᱟᱠᱟ ᱛᱮ ᱞᱟᱦᱟ ᱦᱩᱭᱩᱜ ᱛᱟᱵᱚᱱᱟ᱾ ᱯᱚᱭᱥᱟ ᱴᱟᱠᱟ ᱛᱮ ᱡᱟᱦᱟᱸ ᱛᱤᱥ ᱵᱚᱱ ᱞᱟᱦᱟᱭᱮᱱᱟ, ᱡᱟᱛᱮ ᱞᱟᱹᱲᱦᱟᱹᱭ ᱠᱟᱱ, ᱵᱟᱨ ᱵᱟᱨ ᱦᱚᱲ ᱴᱷᱮᱱ ᱰᱤᱯᱮᱱᱰ ᱵᱟᱝ ᱦᱩᱭᱩᱜᱼᱟ᱾ ᱟᱯᱱᱟᱨ ᱟᱯᱱᱟᱨ ᱦᱚᱲ, ᱟᱯᱱᱟᱨ ᱟᱯᱱᱟᱨ ᱞᱟᱹᱲᱦᱟᱹᱭ ᱞᱟᱹᱜᱤᱫ ᱟᱯᱱᱟᱨ ᱵᱚᱱ ᱪᱟᱸᱫᱟ ᱫᱟᱲᱮᱭᱟᱜᱼᱟ᱾ ᱠᱟᱨᱳᱲᱚ ᱠᱟᱨᱳᱲᱚ ᱦᱚᱲ ᱢᱮᱱᱟᱜ ᱵᱚᱱᱟ᱾ ᱵᱟᱡᱟᱨ ᱨᱮ, ᱥᱚᱦᱚᱨ ᱵᱟᱡᱟᱨ ᱨᱮ ᱡᱟᱦᱟᱸᱭ ᱦᱚᱲ ᱠᱚᱢ ᱧᱮᱞ ᱠᱚᱣᱟ, ᱡᱟᱦᱟᱸᱭ ᱠᱚ ᱪᱟᱞᱟᱜᱼᱟ, ᱟᱛᱳ ᱴᱚᱞᱟ ᱨᱮᱦᱚᱸᱧ ᱧᱮᱞ ᱠᱚᱣᱟ, ᱦᱟᱺᱰᱤ ᱯᱟᱹᱣᱨᱟᱹ ᱧᱩ ᱵᱩᱞ ᱠᱟᱛᱮ ᱠᱟᱞᱟᱝ ᱰᱚᱞᱟᱝ ᱦᱟᱱᱛᱮ ᱱᱟᱛᱮ ᱵᱚᱱ ᱜᱤᱛᱤᱡ ᱵᱟᱲᱟᱭᱟ᱾ ᱟᱜᱟᱨ ᱡᱟᱦᱟᱸᱭ ᱠᱚᱲᱟ ᱤᱝᱞᱤᱥ ᱦᱟᱺᱰᱤ ᱠᱚ ᱧᱩᱭᱮᱫ ᱠᱟᱱ ᱠᱷᱟᱡ, 800 ᱴᱟᱠᱟ, 700 ᱴᱟᱠᱟ, 1000 ᱴᱟᱠᱟ, 1200 ᱴᱟᱠᱟ ᱠᱚ ᱧᱩᱭᱮᱫ ᱠᱟᱱ ᱜᱮᱭᱟ᱾ ᱟᱜᱟᱨ ᱡᱟᱦᱟᱸᱭ ᱟᱛᱳ ᱨᱮ ᱦᱟᱺᱰᱤ ᱧᱩᱭᱮᱫᱟ, 60 ᱴᱟᱠᱟ, 80 ᱴᱟᱠᱟ ᱧᱩᱭᱮᱫ ᱠᱟᱱ ᱜᱮᱭᱟ᱾ ᱟᱢ ᱵᱩᱡᱽ ᱢᱮ, ᱱᱚᱝᱠᱟ ᱱᱚᱝᱠᱟ ᱡᱟᱵ ᱵᱚᱱ ᱡᱟᱨᱣᱟᱜ ᱠᱟᱱᱟ, ᱥᱮ ᱡᱟᱵ ᱜᱮ ᱱᱚᱝᱠᱟ ᱟᱦᱣᱟᱱ ᱦᱩᱭᱩᱜ ᱠᱟᱱᱟ, ᱥᱚᱢᱟᱡᱽ ᱵᱟᱠᱷᱨᱟ ᱱᱚᱝᱠᱟ ᱮᱴᱠᱮᱴᱚᱬᱮ ᱦᱩᱭᱩᱜ ᱠᱟᱱᱟ, ᱟᱜᱟᱨ ᱩᱱ ᱜᱷᱟᱹᱲᱤ 100 ᱴᱟᱠᱟ, 20 ᱴᱟᱠᱟ, 10 ᱴᱟᱠᱟ ᱠᱟᱛᱮ ᱵᱚᱱ ᱡᱚᱴᱟᱣ ᱠᱷᱟᱱ ᱛᱤᱱᱟᱹᱜ ᱦᱩᱭᱩᱜᱼᱟ? ᱟᱜᱟᱨ 5 ᱠᱟᱨᱳᱲ ᱦᱚᱲ 10 ᱴᱟᱠᱟ ᱠᱟᱛᱮ ᱵᱚᱱ ᱮᱢᱚᱜ ᱠᱟᱱᱟ, ᱛᱚ ᱵᱩᱡᱽ ᱢᱮ ᱛᱤᱱᱟᱹᱜ ᱦᱩᱭᱩᱜ ᱠᱟᱱᱟ᱾ ᱪᱤᱠᱟᱛᱮ ᱵᱟᱝ ᱠᱷᱟᱲᱟ ᱫᱟᱲᱮᱭᱟᱜᱼᱟ ᱵᱷᱟᱭ? ᱟᱵᱚ ᱵᱚᱱ ᱦᱩᱫᱤᱥ ᱞᱮᱠᱷᱟᱱ ᱟᱵᱚ ᱱᱚᱰᱮ ᱞᱟᱹᱴᱩ ᱞᱟᱹᱴᱩ ᱚᱰᱤᱴᱳᱨᱤᱭᱟᱢ ᱟᱵᱚ ᱦᱚᱸᱵᱚᱱ ᱵᱮᱱᱟᱣ ᱫᱟᱲᱮᱭᱟᱜᱼᱟ ᱩᱱᱠᱩ ᱞᱮᱠᱟ, ᱞᱮᱠᱤᱱ ᱟᱵᱚ ᱨᱮ ᱚᱱᱟ ᱥᱚᱝᱜᱚᱴᱷᱤᱛ ᱥᱚᱠᱛᱤ ᱵᱟᱹᱱᱩᱜᱼᱟ᱾ ᱟᱵᱚ ᱨᱮ ᱚᱱᱟ ᱡᱩᱢᱤᱫᱟᱨ ᱨᱮᱭᱟᱜ ᱫᱟᱲᱮ ᱪᱟᱵᱟᱣ ᱠᱟᱱᱟ ᱱᱤᱛ᱾ ᱡᱟᱵ ᱟᱹᱣᱲᱤ ᱵᱚᱱ ᱠᱷᱚᱨᱪᱟ ᱫᱟᱲᱮᱭᱟᱜ ᱠᱟᱱᱟ, ᱛᱚ ᱟᱵᱚᱣᱟᱜ ᱥᱚᱢᱟᱡᱽ ᱞᱟᱹᱜᱤᱫ ᱪᱮᱫᱟᱜ ᱵᱟᱵᱚᱱ ᱠᱷᱚᱨᱪᱟᱭᱟ? ᱱᱚᱰᱮ ᱵᱚᱱ ᱦᱮᱡ ᱠᱟᱱᱟ, ᱞᱟᱦᱟ ᱛᱮᱱᱟᱜ ᱦᱚᱸᱧ ᱦᱮᱡ ᱵᱟᱲᱟ ᱟᱠᱟᱱ ᱜᱮᱭᱟ ᱱᱚᱰᱮ ᱵᱟᱦᱟ ᱵᱚᱸᱜᱟ ᱨᱮ᱾ ᱞᱟᱦᱟ ᱛᱮᱫᱚ ᱤᱱᱟᱹᱜ ᱯᱷᱮᱥᱤᱞᱤᱴᱤ ᱠᱚ ᱵᱟᱝ ᱛᱟᱦᱮᱸ ᱞᱮᱱᱟ᱾ ᱢᱮᱦᱱᱚᱛ ᱮᱫ ᱛᱟᱦᱮᱱᱟᱵᱚᱱ, ᱫᱷᱤᱨᱮ ᱫᱷᱤᱨᱮ ᱱᱤᱛ ᱱᱚᱣᱟ ᱫᱚ ᱨᱟᱡᱽᱡᱚ ᱥᱚᱨᱠᱟᱨ ᱱᱚᱰᱮ ᱜᱚᱲᱚ ᱠᱟᱱᱟ᱾ ᱠᱩᱨᱩᱢᱩᱴᱩᱭᱟᱵᱚᱱ ᱟᱨ ᱨᱟᱡᱽᱡᱚ ᱥᱚᱨᱠᱟᱨ ᱴᱷᱮᱱ ᱟᱨᱫᱟᱥ ᱦᱚᱸ ᱛᱟᱦᱮᱱᱟ᱾ ᱟᱨ ᱥᱤᱨᱯ ᱱᱚᱰᱮ ᱠᱷᱚᱡ ᱜᱮ ᱵᱟᱝ, ᱦᱟᱨ ᱮᱠ ᱡᱤᱞᱟ ᱠᱷᱚᱡ ᱟᱵᱚ ᱵᱚᱱ ᱮᱢ ᱢᱟ ᱠᱤ ᱱᱚᱣᱟ ᱨᱟᱡᱽᱠᱤᱭᱟᱹ ᱯᱚᱨᱚᱵᱽ ᱜᱷᱳᱥᱤᱛᱚᱜ ᱢᱟ᱾ ᱟᱨ ᱨᱟᱡᱽᱠᱤᱭᱟᱹ ᱯᱚᱨᱚᱵᱽ ᱜᱷᱳᱥᱤᱛ ᱞᱮᱱᱠᱷᱟᱱ ᱱᱚᱰᱮ ᱱᱤᱥᱪᱤᱛ ᱠᱟᱱᱟ ᱠᱤ ᱱᱚᱰᱮ ᱟᱵᱚ ᱞᱟᱹᱴᱩ ᱯᱷᱟᱱᱰ ᱵᱚᱱ ᱧᱟᱢᱟ ᱟᱨ ᱟᱵᱚ ᱱᱚᱰᱮ ᱵᱟᱠᱷᱨᱟ ᱡᱚᱛᱚ ᱨᱚᱠᱚᱢᱟᱜ ᱵᱚᱱ ᱠᱟᱹᱢᱤ ᱫᱟᱲᱮᱭᱟᱜᱼᱟ, ᱡᱟᱦᱟᱸ ᱱᱚᱰᱮ ᱵᱚᱱ ᱦᱩᱫᱤᱥ ᱠᱟᱫᱟ᱾ ᱟᱭᱢᱟ ᱨᱚᱠᱚᱢ ᱫᱷᱚᱨᱚᱢ ᱵᱟᱠᱷᱨᱟ ᱚᱱᱠᱟ ᱚᱱᱠᱟ ᱠᱟᱛᱷᱟ ᱵᱚᱱ ᱞᱟᱹᱭ ᱫᱟᱲᱮᱭᱟᱠᱚᱣᱟ᱾ ᱟᱵᱚᱣᱟᱜ ᱥᱚᱢᱟᱡᱽ ᱵᱟᱠᱷᱨᱟ ᱥᱟᱝᱥᱠᱨᱤᱛᱤᱠ ᱨᱩᱯ ᱛᱮ ᱤᱱᱟᱹ ᱵᱚᱱ ᱠᱮᱴᱮᱡ ᱫᱟᱲᱮᱭᱟᱜᱼᱟ ᱠᱤ ᱠᱤ ᱛᱟᱭᱚᱢ ᱫᱟᱨᱟᱢ ᱢᱤᱢᱤᱫ ᱟᱦᱣᱟᱱ ᱨᱮ ᱱᱚᱰᱮ ᱢᱟᱨᱟᱝ ᱵᱩᱨᱩ ᱵᱚᱱ ᱦᱮᱡ ᱫᱟᱲᱮᱭᱟᱜᱼᱟ᱾ ᱟᱨ ᱱᱚᱰᱮ ᱠᱷᱚᱱ ᱡᱟᱦᱟᱱᱟᱜ ᱜᱮ ᱰᱤᱥᱤᱡᱚᱱ ᱛᱟᱦᱮᱱ ᱛᱟᱵᱚᱱᱟ, ᱯᱩᱨᱟᱹ ᱥᱚᱢᱟᱡᱽ ᱨᱮᱱ ᱦᱚᱲ ᱞᱟᱹᱜᱤᱫ ᱥᱮ ᱡᱟᱦᱟᱸᱭ ᱦᱚᱲ ᱞᱟᱹᱜᱤᱫ ᱜᱮ, ᱛᱚ ᱱᱚᱰᱮ ᱠᱷᱚᱱ ᱵᱚᱱ ᱰᱤᱥᱟᱭᱤᱰ ᱫᱟᱲᱮᱭᱟᱜᱼᱟ᱾ ᱛᱚ ᱱᱚᱣᱟ ᱫᱚ ᱵᱮᱜᱚᱨ, ᱡᱚᱛᱚ ᱦᱚᱲᱟᱜ ᱫᱟᱲᱮ ᱵᱮᱜᱚᱨ ᱵᱟᱝ ᱦᱩᱭᱩᱜᱼᱟ᱾ ᱛᱚ ᱡᱚᱛᱚ ᱦᱚᱲ ᱴᱷᱮᱱ ᱱᱮᱦᱚᱨ, ᱡᱚᱛᱚ ᱦᱚᱲ ᱵᱚᱱ ᱡᱩᱢᱤᱫᱚᱜ ᱢᱟ᱾ ᱟᱨ ᱢᱟᱨᱟᱝ ᱵᱩᱨᱩ, ᱞᱩᱜᱩ ᱵᱩᱨᱩ, ᱚᱭᱳᱫᱷᱭᱟ ᱵᱩᱨᱩ, ᱨᱟᱡᱟ ᱨᱟᱯᱟ, ᱚᱱᱠᱟᱱ ᱚᱱᱠᱟᱱ ᱡᱟᱦᱟᱸ ᱡᱟᱦᱟᱸ ᱫᱷᱟᱨᱢᱤᱠ ᱡᱟᱭᱜᱟ ᱢᱮᱱᱟᱜ ᱛᱟᱵᱚᱱ, ᱚᱱᱟ ᱞᱟᱹᱜᱤᱫ ᱵᱚᱱ ᱨᱚᱲ ᱢᱟ, ᱞᱟᱹᱲᱦᱟᱹᱭ ᱢᱟᱵᱚᱱ᱾ ᱥᱳᱥᱟᱞ ᱢᱤᱰᱤᱭᱟ ᱠᱟᱱᱟ, ᱱᱮᱛᱟᱨ ᱥᱳᱥᱟᱞ ᱢᱤᱰᱤᱭᱟ ᱭᱩᱜᱽ ᱠᱟᱱᱟ, ᱡᱚᱛᱚ ᱦᱚᱲ ᱱᱚᱝᱠᱟ ᱨᱤᱞᱥ ᱦᱟᱢᱮᱥᱟ ᱵᱚᱱ ᱦᱚᱴᱚᱨ ᱛᱮᱜᱮ ᱵᱚᱱ ᱛᱟᱦᱮᱱ ᱠᱟᱱᱟ᱾ ᱚᱱᱟ ᱛᱟᱠ ᱨᱮ ᱟᱜᱟᱨ ᱵᱟᱨᱭᱟ ᱯᱳᱥᱴ ᱵᱚᱱ ᱚᱞ ᱞᱮᱠᱷᱟᱱ ᱢᱟᱨᱟᱝ ᱵᱩᱨᱩ ᱵᱟᱠᱷᱨᱟ ᱛᱮ, ᱢᱟᱨᱟᱝ ᱵᱩᱨᱩᱣᱟᱜ ᱰᱤᱢᱟᱱᱰ ᱠᱷᱟᱡ ᱵᱚᱱ, ᱱᱮᱛᱟᱨ ᱥᱳᱥᱟᱞ ᱢᱤᱰᱤᱭᱟ ᱨᱮ ᱚᱱᱠᱟ ᱚᱱᱠᱟ ᱢᱮᱱᱟᱜᱼᱟ, ᱟᱢ ᱯᱷᱮᱥᱵᱩᱠ ᱨᱮ ᱟᱢᱟᱜ ᱰᱤᱢᱟᱱᱰ ᱮᱢ ᱫᱚᱦᱚ ᱫᱟᱲᱮᱭᱟᱜᱼᱟ, ᱟᱢ ᱴᱩᱭᱴᱟᱨ ᱨᱮ ᱟᱢᱟᱜ ᱰᱤᱢᱟᱱᱰ ᱮᱢ ᱫᱚᱦᱚ ᱫᱟᱲᱮᱭᱟᱜᱼᱟ᱾ ᱟᱜᱟᱨ ᱴᱩᱭᱴᱟᱨ ᱨᱮ ᱟᱵᱚ ᱴᱨᱮᱱᱰ ᱵᱚᱱ ᱪᱟᱹᱞᱩ ᱠᱮᱫᱟ, ᱟᱜᱟᱨ ᱠᱟᱨᱳᱲ ᱠᱟᱨᱳᱲ ᱦᱚᱲ ᱟᱵᱚᱨᱮᱱ ᱢᱤᱫ ᱫᱷᱟᱣ ᱛᱮᱠᱚ ᱚᱞ ᱠᱮᱫᱟ, ᱦᱮᱥᱴᱮᱜ ᱢᱟᱨᱟᱝ ᱵᱩᱨᱩ ᱧᱩᱛᱩᱢ ᱛᱮ ᱡᱟᱦᱟᱱᱟᱜ ᱜᱮᱠᱚ ᱪᱟᱹᱞᱩ ᱠᱮᱫᱟ ᱟᱵᱚ ᱢᱤᱞᱟᱹᱣ ᱛᱮ, ᱱᱤश्चित ᱠᱟᱱᱟ ᱯᱩᱨᱟᱹ ᱨᱟᱡᱽᱡᱚ ᱥᱚᱨᱠᱟᱨ ᱫᱚ ᱵᱟᱝ, ᱠᱮᱱᱫᱨᱚ ᱥᱚᱨᱠᱟᱨ ᱦᱚᱸ ᱚᱱᱟ ᱠᱟᱹᱢᱤ ᱞᱟᱹᱜᱤᱫ ᱱᱚᱣᱟ ᱨᱟᱡᱤ ᱦᱩᱭᱩᱜ ᱛᱟᱭᱟ᱾ ᱩᱱᱤ ᱴᱷᱮᱱ ᱦᱚᱸ ᱵᱚᱛᱚᱨ ᱛᱟᱦᱮᱱ ᱛᱟᱭᱟ ᱠᱤ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱠᱚ ᱢᱤᱫ ᱡᱳᱴ ᱠᱟᱱᱟ, ᱩᱱᱠᱩ ᱡᱟᱦᱟᱱᱟᱜ ᱫᱮᱞᱟ ᱠᱚ ᱠᱷᱚᱡᱚᱜ ᱠᱟᱱᱟ, ᱩᱱᱠᱩ ᱡᱟᱦᱟᱱᱟᱜ ᱠᱷᱚᱡᱽ ᱢᱮᱱᱟᱜ ᱛᱟᱠᱚᱣᱟ, ᱚᱱᱟ ᱠᱷᱚᱡᱽ ᱵᱚᱱ ᱯᱩᱨᱟᱹᱣᱟ᱾ ᱵᱟᱠᱷᱟᱡ ᱱᱩᱠᱩ ᱠᱚ ᱨᱟᱹᱜᱤ ᱞᱮᱱᱠᱷᱟᱡ, ᱱᱩᱠᱩ ᱠᱚ ᱨᱟᱜᱟᱣ ᱞᱮᱱᱠᱷᱟᱡ, ᱱᱩᱠᱩ ᱡᱟᱦᱟᱸ ᱦᱤᱥᱟᱹᱵ ᱥᱮ ᱜᱟᱹᱰᱤ ᱥᱟᱜᱟᱲ ᱠᱚ ᱞᱟᱦᱟᱭ ᱛᱟᱠᱚᱣᱟ, ᱚᱱᱟ ᱦᱤᱥᱟᱹᱵ ᱥᱮ ᱜᱟᱹᱰᱤ ᱥᱟᱜᱟᱲ ᱠᱚ ᱞᱟᱦᱟ ᱫᱟᱲᱮᱭᱟᱜᱼᱟ᱾ ᱦᱮᱸ ᱥᱮ ᱵᱟᱝ? ᱨᱚᱨᱚᱲ ᱠᱚ ᱟᱨᱦᱚᱸ ᱢᱮᱱᱟᱜ ᱠᱚ ᱛᱟᱵᱚᱱᱟ ᱡᱟᱹᱱᱤᱡ, ᱢᱮᱱᱟᱜ ᱠᱚᱜᱮᱭᱟ, ᱟᱭᱢᱟ ᱠᱚ ᱨᱚᱲ ᱟᱸᱡᱚᱢ ᱟᱵᱚᱱᱟ᱾ ᱱᱟᱣᱟ ᱦᱟᱛᱟᱝ ᱠᱚᱲᱟ ᱠᱟᱹᱱᱟᱹᱧ, ᱠᱚᱲᱟ ᱠᱚ ᱡᱟᱹᱥᱛᱤ ᱠᱟᱭᱛᱮᱧ ᱢᱮᱛᱟ ᱵᱚᱱᱟ, ᱦᱟᱺᱰᱤ ᱯᱟᱹᱣᱨᱟᱹ ᱧᱩ ᱪᱮᱫ ᱞᱮᱠᱟ ᱵᱚᱱᱫᱚᱭ ᱯᱮ, ᱱᱚᱣᱟ ᱫᱚ ᱟᱯᱮ ᱛᱮᱜᱮ ᱨᱤᱠᱟᱹ ᱡᱚᱱᱟᱜ ᱯᱮ ᱵᱷᱟᱹᱭ᱾ ᱥᱟᱹᱨᱤ ᱰᱟᱣᱩᱱ ᱪᱟᱵᱟᱜ ᱠᱟᱱᱟ ᱦᱟᱺᱰᱤ ᱯᱟᱹᱣᱨᱟᱹ ᱧᱩ ᱛᱮ᱾ ᱵᱟᱵᱚᱱ ᱵᱩᱡᱽ ᱫᱟ, ᱟᱹᱰᱤ ᱱᱚᱝᱠᱟ ᱱᱚᱝᱠᱟ ᱡᱤᱱᱤᱥ ᱦᱩᱭᱩᱜ ᱠᱟᱱᱟ ᱱᱚᱣᱟᱛᱮ᱾ ᱫᱷᱟᱨᱢᱤᱠ ᱡᱟᱭᱜᱟ ᱠᱟᱱᱟ, ᱥᱟᱢᱟᱡᱤᱠ ᱠᱟᱛᱷᱟ ᱢᱤᱫ ᱵᱟᱨ ᱨᱚᱲ ᱦᱩᱭᱩᱜ ᱠᱟᱱ ᱜᱮᱭᱟ᱾ ᱦᱟᱺᱰᱤ ᱯᱟᱹᱣᱨᱟᱹ ᱛᱮ ᱟᱵᱚᱣᱟᱜ ᱦᱚᱲᱢᱚ ᱪᱟᱵᱟᱣ ᱠᱟᱱᱟ᱾ ᱪᱮᱛᱟᱱ ᱨᱮᱢᱟ ᱢᱚᱡᱽ ᱜᱮᱢ ᱧᱮᱞᱚᱜ, ᱟᱹᱰᱤ ᱢᱚᱡᱽ ᱠᱚᱲᱟ, ᱞᱟᱛᱟᱨ ᱨᱮᱢᱟ ᱠᱷᱚᱛᱚ ᱪᱟᱵᱟᱣ ᱠᱟᱱ᱾ ᱡᱟᱦᱟᱸᱭ ᱫᱚ ᱠᱤᱰᱱᱤ ᱵᱮᱢᱟᱨᱤ ᱢᱮᱱᱟᱜ ᱛᱟᱭᱟ, ᱡᱟᱦᱟᱸᱭ ᱫᱚ ᱮᱢᱟᱱ ᱛᱮᱭᱟᱜ ᱨᱩᱣᱟᱹ ᱢᱮᱱᱟᱜ ᱛᱟᱭᱟ᱾ ᱪᱮᱫ ᱞᱮᱠᱟ ᱦᱟᱺᱰᱤ ᱯᱟᱹᱣᱨᱟᱹ ᱫᱚ ᱱᱤᱛ ᱢᱤᱫᱴᱮᱱ ᱰᱟᱹᱱ ᱞᱮᱠᱟ ᱡᱤᱱᱤᱥ ᱠᱟᱱᱟ, ᱡᱟᱦᱟᱸ ᱫᱚ ᱵᱷᱤᱛᱨᱤ ᱠᱷᱚᱱ ᱡᱚᱢ ᱢᱮᱭᱟ᱾ ᱟᱨ ᱵᱟᱨ ᱵᱟᱨ ᱥᱴᱮᱡ ᱠᱷᱚᱱ ᱢᱮᱱᱟ, ᱦᱟᱢᱮᱥᱟ ᱜᱚᱜᱚ ᱛᱟᱠᱚᱧ ᱢᱮᱛᱟ ᱠᱚᱣᱟ ᱠᱤ ᱦᱟᱺᱰᱤ ᱯᱟᱹᱣᱨᱟᱹ ᱡᱮ ᱞᱮᱠᱟ ᱱᱤᱛ ᱵᱚᱱ ᱢᱮᱛᱟ ᱠᱚᱣᱟ ᱩᱱᱠᱩ, ᱠᱤ ᱩᱱᱠᱩ ᱪᱮᱛᱟᱱ ᱥᱮᱫ ᱫᱮᱡ ᱪᱷᱟᱰᱟ ᱦᱚᱸ ᱠᱟᱹᱢᱤ ᱢᱮᱱᱟᱜᱼᱟ᱾ ᱛᱚ ᱜᱚᱜᱚ ᱛᱟᱠᱚ ᱴᱷᱮᱱ ᱦᱚᱸ ᱱᱮᱦᱚᱨ, ᱦᱟᱺᱰᱤ ᱯᱟᱹᱣᱨᱟᱹ ᱟᱵᱚ ᱵᱚᱱ ᱫᱚᱦᱚᱭᱮᱫᱟ ᱪᱩᱠᱟᱹᱜ ᱨᱮ, ᱦᱟᱺᱰᱤ ᱠᱚᱵᱚᱱ ᱫᱚᱦᱚᱭᱟ, ᱮᱠᱮᱱ ᱯᱚᱨᱚᱵᱽ ᱯᱚᱨᱚᱵᱽ ᱨᱮᱜᱮ ᱵᱚᱱ ᱫᱚᱦᱚᱭ ᱢᱟ᱾ ᱦᱟᱢᱮᱥᱟᱧ ᱨᱚᱲᱟ, ᱚᱠᱚᱭ ᱵᱟᱲᱟᱭ ᱯᱮ ᱨᱟᱸᱜᱟᱣ ᱤᱧ ᱥᱮ ᱪᱮᱫ ᱪᱚ, ᱠᱤ ᱱᱩᱭ ᱵᱟᱨ ᱵᱟᱨ ᱱᱩᱭ ᱜᱤᱫᱽᱨᱟᱹ ᱱᱩᱭ ᱦᱟᱺᱰᱤ ᱞᱟᱹᱜᱤᱫ ᱦᱟᱺᱰᱤ ᱜᱮᱭ ᱨᱚᱲ ᱵᱟᱲᱟᱭᱟ᱾ ᱟᱭᱢᱟ ᱠᱟᱹᱢᱤ ᱢᱮᱱᱟᱜᱼᱟ ᱜᱚᱜᱚ, ᱟᱨᱦᱚᱸ ᱠᱟᱹᱢᱤ ᱛᱮᱵᱚᱱ ᱟᱹᱥᱩᱞ ᱫᱟᱲᱮᱭᱟᱜᱼᱟ᱾ ᱟᱭᱢᱟ ᱠᱟᱹᱢᱤ ᱟᱛᱮ ᱟᱵᱚᱨᱮᱱ ᱜᱤᱫᱽᱨᱟᱹ ᱯᱤᱫᱽᱨᱟᱹ ᱵᱚᱱ ᱯᱟᱲᱦᱟᱣ ᱦᱚᱪᱚ ᱫᱟᱲᱮᱭᱟᱠᱚᱣᱟ, ᱟᱵᱚᱨᱮᱱ ᱜᱤᱫᱽᱨᱟᱹ ᱯᱤᱫᱽᱨᱟᱹ ᱵᱚᱱ ᱵᱟᱯᱞᱟ ᱫᱟᱲᱮᱭᱟᱠᱚᱣᱟ᱾ ᱡᱟᱹᱨᱩᱨᱤ ᱵᱟᱝ ᱠᱟᱱᱟ ᱥᱤᱨᱯ ᱦᱟᱺᱰᱤ ᱟᱹᱠᱷᱨᱤᱧ ᱠᱟᱛᱮ ᱜᱮ᱾ ᱡᱟᱦᱟᱸᱭ ᱦᱟᱺᱰᱤ ᱵᱚᱱ ᱟᱹᱠᱷᱨᱤᱧ ᱫᱟ, ᱛᱚ ᱵᱩᱡᱽ ᱢᱮ ᱟᱵᱚᱣᱟᱜ ᱤᱡᱽᱡᱚᱛ ᱦᱚᱸᱵᱚᱱ ᱟᱹᱠᱷᱨᱤᱧ ᱫᱟ᱾ ᱡᱟᱦᱟᱸ ᱨᱮᱜᱮ ᱢᱮᱞᱟ ᱴᱷᱮᱞᱟ ᱯᱟᱛᱟ ᱴᱟᱺᱰᱤ ᱵᱚᱱ ᱪᱟᱞᱟᱣ ᱜᱚᱫᱚᱜ ᱠᱟᱱᱟ, ᱡᱟᱦᱟᱸ ᱨᱮᱜᱮ ᱦᱟᱹᱴᱤᱭᱟᱹ ᱴᱟᱺᱰᱤ ᱨᱮᱵᱚᱱ ᱫᱩᱲᱩᱵ ᱜᱚᱫᱚᱜ ᱠᱟᱱᱟ, ᱯᱚᱨ ᱡᱟᱹᱛ ᱠᱚ ᱵᱮᱵᱟᱹᱲᱤᱡ ᱱᱚᱡᱚᱨ ᱛᱮᱠᱚ ᱠᱚᱭᱚᱜ ᱵᱚᱱ ᱠᱟᱱᱟ᱾ ᱦᱟᱺᱰᱤ ᱠᱚ ᱧᱩᱭᱟ 10 ᱴᱟᱠᱟ, ᱵᱟᱹᱲᱤ ᱠᱚ ᱠᱚᱭᱚᱜ ᱟᱢᱟ 50 ᱴᱟᱠᱟ ᱨᱮᱭᱟᱜ᱾ ᱴᱷᱤᱠ ᱜᱮᱭᱟ? ᱚᱱᱟᱛᱮ ᱟᱯᱱᱟᱨᱟᱜ ᱤᱡᱽᱡᱚᱛ ᱫᱚ ᱟᱯᱱᱟᱨ ᱜᱮ᱾ ᱵᱟᱨ ᱵᱟᱨ ᱦᱚᱲ ᱵᱟᱪᱞᱟᱣ ᱞᱟᱹᱜᱤᱫ ᱫᱚ ᱵᱟᱠᱚ ᱦᱤᱡᱩᱜᱼᱟ᱾ ᱟᱵᱚ ᱠᱚ ᱦᱟᱺᱰᱤ ᱯᱟᱹᱣᱨᱟᱹ ᱪᱮᱫ ᱞᱮᱠᱟ ᱵᱚᱱ ᱥᱟᱦᱟᱭ ᱢᱟ, ᱪᱮᱫᱟᱜ ᱥᱮ ᱟᱯᱱᱟᱨ ᱜᱤᱫᱽᱨᱟᱹ ᱠᱚ, ᱟᱯᱱᱟᱨ ᱜᱷᱟᱨᱚᱸᱡᱽ ᱠᱚᱜᱮ ᱵᱟᱹᱲᱤᱡᱚᱜ ᱠᱟᱱᱟ᱾ ᱚᱱᱟᱛᱮ ᱱᱚᱣᱟ ᱠᱚ ᱥᱟᱦᱟ ᱠᱟᱛᱮ ᱟᱯᱱᱟᱨ ᱨᱮᱱ ᱜᱤᱫᱽᱨᱟᱹ ᱠᱚ ᱚᱞᱚᱜ ᱥᱮ ᱯᱟᱲᱦᱟᱜ ᱥᱮᱫ ᱵᱚᱱ ᱞᱟᱦᱟ ᱠᱚᱣᱟ, ᱥᱮᱬᱟ ᱦᱚᱪᱚ ᱠᱚᱣᱟ ᱵᱚᱱ, ᱠᱟᱹᱱᱩᱱ ᱚᱫᱷᱤᱠᱟᱨ ᱠᱚᱵᱚᱱ ᱵᱟᱲᱟᱭ ᱦᱚᱪᱚ ᱠᱚᱣᱟ, ᱱᱚᱣᱟ ᱫᱮᱥ ᱫᱩᱱᱤᱭᱟᱹ ᱨᱮ ᱪᱮᱫ ᱞᱮᱠᱟ ᱪᱟᱞᱟᱜ ᱠᱟᱱᱟ, ᱟᱵᱚᱣᱟᱜ ᱥᱚᱝᱵᱤᱫᱷᱟᱱᱤᱠ ᱡᱟᱱᱠᱟᱨᱤ ᱠᱚᱵᱚᱱ ᱵᱟᱲᱟᱭ ᱦᱚᱪᱚ ᱠᱚᱣᱟ, ᱠᱟᱹᱱᱩᱱᱟᱱ ᱡᱟᱱᱠᱟᱨᱤ ᱠᱚᱵᱚᱱ ᱮᱢᱟ ᱠᱚᱣᱟ, ᱟᱨ ᱪᱮᱫ ᱞᱮᱠᱟ ᱠᱚ ᱞᱟᱦᱟ ᱫᱟᱲᱮᱭᱟᱜᱼᱟ ᱚᱱᱟ ᱥᱮᱫ ᱵᱚᱱ ᱞᱟᱦᱟ ᱠᱚᱣᱟ᱾ ᱡᱟᱹᱥᱛᱤ ᱵᱟᱹᱧ ᱨᱚᱲᱟ, ᱡᱟᱹᱥᱛᱤ ᱨᱚᱲ ᱦᱚᱸ ᱵᱟᱵᱚᱱ ᱦᱮᱣᱟᱣ ᱠᱟᱱᱟ᱾ ᱟᱵᱚ ᱫᱚ 15 ᱢᱤᱱᱤᱴ ᱵᱚᱱ ᱨᱚᱲ ᱠᱷᱟᱡ ᱜᱮ ᱮᱠᱫᱚᱢ ᱟᱸᱜᱚᱜ ᱵᱚᱱ ᱫᱷᱩᱨᱟᱹᱜᱼᱟ, ᱚᱱᱟᱛᱮ ᱡᱟᱹᱥᱛᱤ ᱜᱷᱟᱹᱲᱤᱡ ᱨᱚᱲ ᱦᱚᱸ ᱵᱟᱝ ᱜᱟᱱᱚᱜᱼᱟ ᱱᱚᱰᱮ ᱫᱚ᱾ ᱨᱚᱲ ᱨᱮᱭᱟᱜ ᱟᱭᱢᱟ ᱢᱮᱱᱟᱜᱼᱟ, ᱠᱟᱹᱴᱤᱡ ᱤᱧ ᱨᱚᱲ ᱫᱟ, ᱵᱩᱡᱷᱟᱹᱣ ᱟᱵᱚᱱ ᱡᱟᱹᱥᱛᱤ᱾ ᱟᱨ ᱤᱱᱟᱹ ᱨᱚᱲ ᱠᱟᱛᱮ ᱜᱮ ᱤᱧ ᱥᱮᱫ ᱠᱷᱚᱡ ᱡᱚᱛᱚ ᱠᱚᱜᱮ ᱡᱚᱦᱟᱨ ᱢᱟᱨᱟᱝ ᱵᱩᱨᱩ᱾ ᱟᱨ ᱢᱤᱫ ᱫᱷᱟᱣ ᱢᱩᱪᱟᱹᱫ ᱨᱮ ᱤᱧ ᱥᱮᱫ ᱠᱷᱚᱡ, ᱤᱧ ᱫᱚ ᱦᱟᱢᱮᱥᱟ ᱞᱚᱞᱚ ᱥᱟᱱᱟᱧᱟ ᱱᱚᱣᱟ ᱠᱚ ᱨᱚᱲ ᱠᱟᱛᱮ, ᱟᱨ ᱱᱚᱣᱟ ᱠᱚ ᱨᱚᱲ ᱠᱟᱛᱮ ᱥᱟᱹᱨᱤ ᱜᱮ ᱪᱮᱫ ᱪᱚ ᱫᱤᱞ ᱫᱟᱲᱮ ᱟᱹᱭᱠᱟᱹᱜᱼᱟ, ᱵᱚᱸᱜᱟᱭ ᱫᱮᱡᱚᱜ ᱠᱟᱱ ᱞᱮᱠᱟᱧ ᱟᱹᱭᱠᱟᱹᱣᱟ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱟᱨ ᱱᱚᱰᱮᱱᱟᱜ ᱱᱟᱜᱟᱢ ᱡᱟᱦᱟᱱᱟᱜ ᱜᱮᱵᱚᱱ ᱟᱸᱡᱚᱢ ᱤᱫᱤᱭᱮᱫ ᱠᱟᱱ, ᱡᱮᱢᱚᱱ ᱱᱚᱣᱟ ᱟᱛᱳ ᱨᱮ, ᱴᱚᱞᱟ ᱨᱮ, ᱯᱷᱮᱥᱵᱩᱠ ᱨᱮ, ᱤᱭᱩᱴᱤᱭᱩᱵ ᱨᱮ, ᱥᱳᱥᱟᱞ ᱢᱤᱰᱤᱭᱟ ᱨᱮ ᱡᱮᱢᱚᱱ ᱱᱚᱰᱮ ᱠᱷᱚᱱ ᱵᱚᱱ ᱯᱟᱥᱱᱟᱣ ᱢᱟ᱾ ᱛᱮᱦᱮᱧ ᱟᱜᱟᱨ ᱱᱚᱰᱮ 2 ᱞᱟᱠᱷ, 2 ᱞᱟᱠᱷ ᱦᱚᱲ ᱢᱮᱱᱟᱜ ᱵᱚᱱᱟ, ᱦᱤᱡᱩᱜ ᱠᱟᱱ ᱫᱚ ᱱᱚᱰᱮ ᱫᱩᱸᱜᱩᱭ ᱫᱩᱸᱜᱩᱭ ᱱᱚᱰᱮ ᱢᱚᱛᱚ ᱫᱚ ᱵᱟᱝ, ᱱᱚᱣᱟ ᱞᱟᱛᱟᱨ ᱛᱟᱞᱟᱴᱤ ᱫᱚ ᱵᱟᱝ, ᱯᱩᱨᱟᱹ ᱱᱚᱰᱮ ᱠᱷᱚᱱ ᱪᱮᱛᱟᱱ ᱦᱟᱹᱵᱤᱡ ᱫᱩᱸᱜᱩᱭ ᱫᱩᱸᱜᱩᱭ ᱦᱚᱲ ᱵᱚᱱ ᱛᱟᱦᱮᱸ᱾ ᱟᱨ ᱤᱱᱟᱹ ᱠᱟᱱᱟ ᱞᱟᱹᱲᱦᱟᱹᱭ ᱫᱚ ᱩᱱ ᱦᱤᱞᱳᱜ ᱵᱚᱱ ᱡᱤᱛᱟ᱾ ᱞᱟᱹᱲᱦᱟᱹᱭ ᱨᱮᱭᱟᱜ ᱥᱩᱨᱩᱣᱟᱛ ᱫᱚ ᱦᱩᱭᱱᱟ᱾ ᱞᱟᱹᱲᱦᱟᱹᱭ ᱡᱤᱛᱟ ᱵᱚᱱ ᱩᱱ ᱦᱤᱞᱳᱜ ᱡᱟᱦᱟᱸ ᱯᱩᱨᱟᱹᱯᱩᱨᱤ ᱪᱷᱮᱛᱨᱚ ᱨᱮ ᱟᱵᱚᱣᱟᱜ ᱚᱫᱷᱤᱠᱟᱨ ᱛᱟᱦᱮᱱᱟ᱾ ᱢᱟᱱᱮ ᱟᱢᱟᱜ ᱚᱞᱚᱜ ᱯᱟᱲᱦᱟᱜ ᱡᱟᱭᱜᱟ ᱨᱮ ᱟᱢᱟᱜ ᱚᱫᱷᱤᱠᱟᱨ ᱛᱟᱦᱮᱱᱟ᱾ ᱚᱯᱷᱥᱟᱨ ᱥᱟᱦᱤ ᱨᱮ ᱟᱢᱟᱜ ᱚᱫᱷᱤᱠᱟᱨ ᱛᱟᱦᱮᱱᱟ, ᱯᱚᱭᱥᱟ ᱴᱟᱠᱟ ᱨᱮ ᱟᱢᱟᱜ ᱚᱫᱷᱤᱠᱟᱨ ᱛᱟᱦᱮᱱᱟ᱾ ᱱᱤᱥᱪᱤᱛ ᱠᱟᱱᱟ, ᱩᱱ ᱜᱷᱟᱹᱲᱤᱡ ᱡᱟᱵ ᱢᱤᱞᱟᱹᱣ ᱠᱟᱛᱮ ᱵᱚᱱ ᱞᱟᱹᱲᱦᱟᱹᱭᱟ ᱥᱚᱢᱟᱡᱽ ᱨᱮᱱ ᱦᱚᱲ, ᱟᱵᱚ ᱡᱚᱛᱚ ᱡᱤᱱᱤᱥ ᱨᱮ ᱟᱵᱚ ᱡᱤᱛ ᱵᱚᱱ ᱧᱟᱢᱟ ᱟᱨ ᱡᱚᱛᱚ ᱡᱤᱱᱤᱥ ᱵᱚᱱ ᱞᱟᱦᱟ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾